ᱥᱟᱱᱟᱢ ᱠᱚ ᱡᱚᱦᱟᱨ, ᱥᱟᱹᱜᱩᱱ ᱥᱮᱛᱟᱜ᱾ ᱛᱚ ᱱᱤᱛᱚᱜ ᱵᱟᱡᱟᱜ ᱠᱟᱱᱟ 3:30, ᱟᱨ ᱤᱧ ᱟᱨ ᱢᱟ ᱞᱤᱧ ᱪᱟᱞᱟᱜ ᱠᱟᱱᱟ ᱮᱭ ᱢᱩᱦᱩᱨᱛᱮ ᱚᱸᱰᱮ ᱟᱞᱮ ᱡᱟᱦᱟᱸ ᱨᱮ ᱵᱟᱥ ᱟᱹᱜᱩᱭ ᱜᱮᱭᱟ ᱚᱸᱰᱮ᱾ ᱢᱤᱫᱴᱟᱝ ᱟᱞᱮᱭᱟᱜ, ᱪᱮᱫ ᱤᱧ ᱞᱟᱹᱭᱟ, ᱯᱨᱳᱜᱨᱟᱢ ᱢᱮᱱᱟᱜᱼᱟ᱾ ᱛᱚ ᱡᱚᱛᱚ ᱦᱚᱲ ᱰᱤᱴᱮᱞᱥ ᱛᱤᱧ ᱞᱟᱹᱭ ᱟᱯᱮᱭᱟᱹᱧ, ᱵᱩᱡᱷᱟᱹᱣ ᱧᱟᱢ ᱯᱮ᱾ ᱛᱚ ᱚᱱᱟ ᱢᱟᱲᱟᱝ ᱪᱟᱞᱟᱣ ᱦᱩᱭ ᱞᱮᱱ ᱜᱮ, ᱠᱟᱨᱚᱱ ᱧᱩᱛ ᱜᱮᱭᱟ ᱛᱚ, ᱟᱨ ᱯᱷᱞᱟᱥ ᱞᱟᱭᱤᱴ ᱛᱮ ᱵᱷᱤᱰᱤᱭᱳᱧ ᱮᱛᱚᱦᱚᱵ ᱮᱫᱟ, ᱛᱚ ᱞᱚᱥᱚᱫ ᱞᱚᱥᱚᱫ ᱛᱮ ᱛᱟᱲᱟᱢ ᱦᱩᱭᱩᱜ ᱠᱟᱱᱟ᱾ ᱢᱟ ᱛᱟᱦᱞᱮᱧ ᱦᱮᱡ ᱠᱟᱱᱟᱞᱤᱧ ᱢᱳᱲ, ᱟᱨ ᱱᱚᱰᱮ ᱚᱯᱮᱠᱠᱷᱟ ᱠᱟᱫᱟᱞᱤᱧ ᱵᱟᱥ ᱨᱮᱱᱟᱜ᱾ ᱱᱤᱛᱚᱜ ᱛᱚ 3:30 ᱵᱟᱡᱟᱜ ᱠᱟᱱᱟ ᱟᱨ 4ᱴᱮ ᱨᱮ ᱵᱟᱥ᱾ ᱛᱚ ᱢᱤᱫᱴᱟᱝ ᱜᱮ ᱡᱮᱦᱮᱛᱩ ᱵᱟᱥ, ᱚᱱᱟ ᱦᱚᱛᱮᱡ ᱛᱮ ᱮᱠᱴᱩ ᱞᱟᱦᱟ ᱧᱚᱜ ᱦᱮᱡ ᱦᱩᱭ ᱠᱟᱱᱟ᱾ ᱡᱟᱦᱟᱸ ᱵᱟᱥ ᱛᱮ ᱩᱱ ᱫᱷᱟᱨᱟᱧ ᱪᱟᱞᱟᱜ ᱜᱮᱭᱟ, ᱢᱟᱱᱮ ᱯᱩᱛᱩᱞ, ᱚᱱᱟ ᱫᱚ ᱛᱮᱦᱮᱧ ᱫᱚ ᱠᱟᱹᱴᱤᱡ ᱢᱟᱱᱮ ᱵᱟᱹᱱᱩᱜᱼᱟ, ᱪᱮᱫ ᱪᱚᱝ ᱯᱨᱚᱵᱞᱮᱢ ᱦᱩᱭ ᱠᱟᱱᱟ, ᱛᱚ ᱚᱱᱟᱜᱮ ᱯᱷᱳᱱᱟᱫ ᱠᱚ ᱛᱟᱦᱮᱸᱧ, ᱛᱚ ᱵᱟᱹᱱᱩᱜᱼᱟ᱾ ᱠᱷᱟᱛᱲᱟ ᱨᱮ ᱦᱟᱸᱜ ᱢᱟᱠᱷᱚᱱ ᱫᱟ, ᱨᱟᱝᱠᱤᱱᱤ ᱫᱤ ᱮᱢᱟᱱ ᱦᱟᱸᱜ ᱠᱚ ᱪᱟᱞᱟᱜ ᱟᱠᱚ᱾ ᱛᱚ ᱩᱱᱠᱩ ᱦᱟᱸᱜ ᱱᱚᱣᱟ ᱵᱟᱥ ᱛᱮ ᱤᱧ ᱱᱚᱰᱮ ᱠᱷᱚᱱᱤᱧ ᱪᱟᱞᱟᱜᱼᱟ, ᱫᱮᱱ ᱚᱸᱰᱮ ᱠᱷᱟᱛᱲᱟ ᱨᱮ ᱦᱟᱸᱜ ᱞᱮ ᱯᱟᱞᱴᱟᱜ ᱟᱞᱮ, ᱛᱟᱨᱯᱚᱨᱮ ᱚᱱᱛᱮ ᱞᱮ ᱪᱟᱞᱟᱜᱼᱟ ᱦᱟᱸᱜ ᱫᱩᱨᱜᱟᱯᱩᱨ ᱦᱟᱹᱵᱤᱡ᱾ ᱛᱚ ᱚᱱᱟᱜᱮ ᱵᱳᱞᱯᱩᱨ ᱪᱟᱞᱟᱜ ᱨᱮᱱᱟᱜ ᱢᱤᱫᱴᱮᱱ ᱠᱟᱨᱚᱱ ᱫᱚ ᱦᱩᱭᱩᱜ ᱠᱟᱱᱟ, ᱟᱞᱮ ᱡᱟᱦᱟᱸ ᱣᱤᱠᱤᱯᱤᱰᱤᱭᱟ, ᱚᱱᱟ 25 ᱥᱮᱨᱢᱟ ᱯᱩᱨᱟᱹᱜ ᱠᱟᱱᱟ, ᱛᱚ ᱚᱱᱟ ᱥᱮᱞᱤᱵᱨᱮᱥᱚᱱ ᱜᱮ᱾ ᱟᱨ ᱤᱧᱟᱹᱜ ᱫᱚ ᱟᱨᱦᱚᱸ ᱟᱭᱢᱟ ᱠᱟᱹᱢᱤ ᱢᱮᱱᱟᱜ ᱛᱤᱧᱟᱹ᱾ ᱢᱚᱱᱥᱟᱨᱟᱢ ᱜᱚᱢᱠᱮ, ᱩᱱᱤ ᱴᱷᱮᱱ ᱤᱧᱟᱹᱜ ᱠᱨᱤᱭᱮᱴᱤᱵᱷ ᱢᱮᱱᱟᱜ ᱛᱤᱧᱟᱹ, ᱩᱱᱤᱧ ᱮᱢ ᱦᱚᱴᱚ ᱟᱫᱮ ᱛᱟᱦᱮᱸᱫ ᱤᱧ ᱚᱱᱟ ᱠᱚ, ᱡᱟᱦᱟᱸ ᱠᱚ ᱵᱷᱩᱞ ᱠᱟᱱ ᱛᱤᱧᱟᱹ, ᱚᱱᱟ ᱠᱚ ᱴᱷᱤᱠ ᱦᱚᱪᱚ ᱞᱟᱹᱜᱤᱫ᱾ ᱛᱚ ᱚᱱᱟᱜᱮ, ᱚᱱᱟ ᱦᱚᱸᱧ ᱟᱹᱜᱩᱭ ᱛᱤᱧᱟᱹ᱾ ᱛᱟᱨᱯᱚᱨ ᱥᱟᱸᱛᱨᱟᱜᱟᱹᱪᱷᱤ ᱥᱮᱫ ᱤᱧ ᱪᱟᱞᱟᱜᱼᱟ, ᱠᱟᱹᱴᱤᱡ ᱚᱸᱰᱮ ᱦᱚᱸ ᱠᱟᱹᱢᱤ ᱢᱮᱱᱟᱜ ᱛᱤᱧᱟᱹ ᱵᱮᱝᱠ ᱨᱮ᱾ ᱛᱚ ᱚᱱᱟ ᱠᱚ ᱱᱤᱭᱮ ᱜᱮ ᱟᱹᱰᱤ ᱞᱚᱢᱵᱟ, ᱪᱮᱫ ᱤᱧ ᱞᱟᱹᱭᱟ, ᱨᱩᱴᱤᱱ ᱛᱤᱧ ᱠᱚᱴᱟ ᱫᱤᱱ ᱫᱚ ᱦᱟᱸᱜ᱾ ᱛᱚ ᱫᱮᱠᱷᱤ ᱪᱮᱫ ᱪᱤᱠᱟᱹᱜ ᱠᱟᱱᱟ, ᱛᱤᱱᱟᱹᱜ ᱜᱟᱱ ᱟᱯᱮ ᱥᱟᱞᱟᱜ ᱤᱧ ᱥᱮᱭᱟᱨ ᱫᱟᱲᱮᱭᱟᱜ ᱠᱟᱱᱟ, ᱵᱟᱹᱧ ᱥᱮᱭᱟᱨ ᱫᱟᱲᱮᱭᱟᱜ ᱠᱟᱱᱟ, ᱡᱚᱛᱚ ᱠᱤᱪᱷᱩ ᱜᱤᱧ ᱞᱟᱹᱭ ᱟᱯᱮᱭᱟᱹᱧ᱾ ᱟᱨ ᱪᱚᱞᱚ ᱛᱟᱦᱚᱞᱮ, ᱵᱟᱥ ᱮᱠᱷᱚᱱ ᱟᱹᱣᱨᱤ ᱦᱤᱡᱩᱜᱼᱟ᱾ ᱵᱟᱥ ᱤᱧ ᱧᱟᱢ ᱠᱟᱫᱟ᱾ ᱱᱚᱣᱟ ᱵᱟᱥ ᱫᱚ ᱟᱞᱮ ᱴᱷᱮᱱ 4:30 ᱡᱚᱠᱷᱚᱱ ᱢᱮᱱᱟᱜᱼᱟ᱾ ᱚᱠᱟ ᱪᱟᱞᱟᱜᱼᱟ ᱚᱱᱟ ᱫᱚ ᱴᱷᱤᱠ ᱵᱟᱹᱧ ᱵᱟᱲᱟᱭᱟ, ᱛᱚ ᱤᱧ ᱫᱚ ᱠᱷᱟᱛᱲᱟ ᱦᱟᱹᱵᱤᱡ ᱤᱧ ᱪᱟᱞᱟᱜᱼᱟ᱾ ᱠᱷᱟᱛᱲᱟ ᱪᱟᱞᱟᱜ ᱪᱟᱞᱟᱜ ᱛᱮᱜᱮ ᱦᱟᱸᱜ ᱥᱮᱛᱟᱜᱚᱜᱼᱟ ᱦᱟᱸᱜ, ᱢᱟᱱᱮ 6:30 ᱜᱟᱱ ᱵᱟᱡᱟᱜᱼᱟ᱾ ᱛᱚ ᱡᱟᱠ ᱜᱮ, ᱥᱮᱛᱟᱜ ᱨᱤᱧ ᱵᱮᱨᱮᱫ ᱠᱟᱹᱱᱟᱹᱧ, ᱢᱟᱱᱮ 2ᱴᱮ ᱡᱚᱠᱷᱚᱱ ᱵᱮᱨᱮᱫ ᱠᱟᱹᱱᱟᱹᱧ, ᱥᱮᱛᱟᱜ ᱫᱚ ᱚᱱᱟ ᱫᱚ ᱵᱟᱝ ᱞᱟᱹᱭᱟᱹᱜᱼᱟ᱾ 2ᱴᱮ ᱡᱚᱠᱷᱚᱱ ᱵᱮᱨᱮᱫ ᱠᱟᱹᱱᱟᱹᱧ, ᱛᱳᱯᱳᱭᱮᱱᱟᱹᱧ, ᱛᱟᱨᱯᱚᱨ ᱡᱚᱢ ᱫᱚ ᱵᱟᱹᱧ ᱡᱚᱢ ᱞᱮᱫᱟ, ᱵᱟᱲᱟᱭ ᱯᱮ, ᱡᱚᱢᱤᱧ ᱦᱤᱲᱤᱧ ᱠᱮᱫᱟ᱾ ᱟᱨ ᱯᱨᱚᱪᱩᱨ ᱡᱟᱹᱯᱤᱫ ᱥᱟᱱᱟᱧ ᱠᱟᱱᱟ᱾ ᱛᱚ ᱪᱚᱞᱚ, ᱡᱟᱹᱯᱤᱫ ᱡᱟᱹᱯᱤᱫ ᱛᱮ ᱠᱷᱟᱛᱲᱟ᱾ ᱛᱚ ᱠᱷᱟᱛᱲᱟ ᱥᱮᱴᱮᱨ ᱦᱩᱭ ᱠᱟᱱᱟ, ᱟᱨ ᱱᱚᱰᱮ ᱦᱚᱞᱟ ᱱᱩᱭ ᱫᱟᱫᱟᱣᱟᱜ ᱵᱟᱨᱛᱷᱰᱮ ᱛᱟᱦᱮᱸ ᱠᱟᱱᱟ, ᱢᱟᱠᱷᱚᱱ ᱫᱟ᱾ ᱛᱚ ᱚᱱᱟᱛᱮ ᱪᱚᱠᱞᱮᱴ ᱦᱚᱸᱧ ᱧᱟᱢ ᱠᱟᱹᱫᱟᱹᱧ, ᱟᱨ ᱱᱚᱛᱮ ᱫᱤᱫᱤ ᱦᱚᱸ ᱥᱮᱴᱮᱨ ᱮᱱᱟᱭ᱾ ᱥᱟᱹᱜᱩᱱ ᱥᱮᱛᱟᱜ᱾ ᱥᱟᱹᱜᱩᱱ ᱥᱮᱛᱟᱜ᱾ ᱛᱚ 5:30 ᱛᱮᱢ ᱦᱤᱡᱩᱜ ᱠᱟᱱ, ᱤᱧ ᱩᱱ ᱥᱟᱺᱜᱤᱧ ᱨᱮᱱ ᱦᱚᱲᱤᱧ ᱥᱮᱴᱮᱨ ᱮᱱᱟ᱾ ᱚᱸᱰᱮ ᱯᱟᱨᱚᱢ ᱮᱱᱟ ᱵᱟᱥ᱾ ᱚᱱᱟ ᱨᱮᱜᱮᱢ ᱫᱮᱡ ᱠᱚᱜ ᱠᱮᱭᱟ᱾ ᱚᱱᱟ ᱜᱮᱛᱚ᱾ ᱟᱫᱚ ᱚᱱᱟ ᱧᱮᱞ ᱠᱮᱫᱟ ᱡᱮ ᱠᱚᱝᱥᱟᱵᱚᱛᱤ ᱚᱞ ᱛᱟᱦᱮᱸ ᱠᱟᱱᱟ᱾ ᱵᱟ, ᱞᱟᱦᱟ ᱨᱮᱢᱟ ᱛᱩᱯᱷᱟᱱ ᱚᱞ ᱛᱟᱦᱮᱸ ᱠᱟᱱᱟ᱾ ᱞᱟᱦᱟ ᱥᱮᱱ ᱫᱚ ᱵᱟᱹᱧ ᱧᱮᱞ ᱧᱟᱢ ᱠᱟᱫᱟ ᱤᱧ᱾ ᱢᱟᱱᱮ ᱤᱧ ᱟᱹᱪᱩᱨ ᱜᱚᱫ ᱠᱟᱱᱟ, ᱟᱨ ᱤᱧ ᱧᱮᱞ ᱮᱫᱟ ᱯᱟᱨᱚᱢ ᱮᱱᱟ, ᱟᱫᱚ ᱥᱟᱭᱤᱰ ᱨᱤᱧ ᱧᱮᱞ ᱮᱫᱟ ᱠᱚᱝᱥᱟᱵᱚᱛᱤ᱾ ᱠᱚᱝᱥᱟᱵᱚᱛᱤ ᱥᱟᱭᱤᱰ ᱨᱮᱫᱚ ᱚᱞ ᱜᱮ ᱛᱟᱦᱮᱸ ᱠᱟᱱᱟ᱾ ᱛᱚ ᱚᱱᱮ ᱚᱱᱠᱟ ᱛᱤᱨᱮᱞᱮ ᱥᱮᱴᱮᱨᱟ ᱠᱳᱱᱳ ᱴᱷᱤᱠ ᱵᱟᱹᱱᱩᱜᱼᱟ᱾ ᱛᱚ ᱪᱚᱞᱚ᱾ ᱛᱩᱞᱥᱤ ᱛᱤᱨᱮ ᱥᱮᱴᱮᱨᱟ? ᱮᱢᱟᱣᱩᱱᱴ ᱯᱚᱭᱥᱟ ᱢᱮᱱᱟᱜᱼᱟ᱾ 30 ᱴᱟᱠᱟ ᱛᱮ ᱥᱮᱵᱷ ᱛᱟᱵᱚᱱ᱾ 30 ᱴᱟᱠᱟ ᱛᱮ ᱥᱮᱵᱷ ᱛᱟᱭᱟ᱾ ᱟᱢ ᱫᱚ 50 ᱴᱟᱠᱟ ᱫᱩᱨᱜᱟᱯᱩᱨ ᱨᱮ ᱠᱷᱟᱹᱞᱤᱢ ᱠᱷᱚᱨᱚᱪᱟ, ᱴᱷᱤᱠ ᱜᱮᱭᱟ᱾ ᱟᱞᱮ ᱟᱫᱚ ᱠᱷᱟᱨᱟᱯ ᱵᱟᱞᱮ ᱵᱩᱡᱷᱟᱹᱣᱟ᱾ ᱱᱚᱝᱠᱟ ᱫᱚ ᱵᱟᱝ ᱴᱷᱤᱠᱟ ᱫᱟ᱾ ᱱᱚᱝᱠᱟ ᱵᱟᱝ ᱴᱷᱤᱠᱟ᱾ ᱟᱪᱪᱷᱟ, ᱴᱷᱤᱠ ᱜᱮᱭᱟ, ᱪᱚᱞᱚ᱾ ᱮ ᱫᱟ, ᱟᱢᱟᱜ ᱦᱚᱸ ᱚᱱᱟ ᱜᱮ ᱢᱚᱛ ᱛᱚ? 50 ᱴᱟᱠᱟᱧ ᱠᱷᱚᱨᱪᱟᱭᱟ? ᱳ ᱵᱟᱵᱟ᱾ ᱤᱧ ᱞᱟᱹᱭᱫᱟ, ᱩᱱᱤ ᱚᱱᱛᱚᱛᱚᱭ ᱞᱟᱹᱭᱟᱭ ᱦᱟᱸᱜ ᱡᱮ ᱵᱟᱝ ᱞᱟᱜᱟᱜᱼᱟ᱾ 50 ᱴᱟᱠᱟ ᱠᱷᱚᱨᱪᱟᱭᱟ, ᱪᱮᱫ ᱛᱮ? ᱩᱱᱤ ᱞᱟᱹᱭ ᱫᱚ ᱠᱷᱟᱨᱟᱯ ᱵᱩᱡᱷᱟᱹᱣ ᱫᱟ, ᱟᱯᱮ ᱱᱤᱭᱮ᱾ ᱚᱱᱟ ᱫᱚ ᱡᱤᱨᱟᱹ ᱡᱤᱨᱟᱹ ᱟᱨ ᱚᱠᱚᱭ ᱫᱚ ᱴᱟᱠᱟ ᱞᱟᱜᱟᱣ ᱠᱮᱫ ᱠᱚᱫᱚ, ᱩᱱᱤ ᱞᱟᱹᱭ ᱫᱚ ᱡᱮ ᱠᱷᱟᱨᱟᱯ ᱤᱧ ᱟᱹᱭᱠᱟᱹᱣ ᱫᱟ, ᱟᱫᱚ ᱚᱱᱟ ᱜᱮ ᱫᱟᱫᱟᱭ ᱞᱟᱹᱭ ᱫᱟ, ᱟᱞᱟᱝ ᱦᱟᱸᱜ 50 ᱴᱟᱠᱟ ᱠᱷᱚᱨᱪᱟᱭ ᱢᱮ᱾ ᱡᱚᱢ ᱡᱚᱢ᱾ ᱴᱷᱤᱠ ᱟᱪᱷᱮ, ᱫᱟᱢ᱾ ᱦᱟᱯᱮ, ᱤᱧ ᱫᱚ ᱵᱟᱹᱧ ᱱᱚᱝᱠᱟ ᱥᱮ ᱞᱟᱡᱟᱜ ᱠᱟᱹᱱᱟᱹᱧ᱾ ᱛᱚ ᱟᱞᱮ ᱫᱩᱨᱜᱟᱯᱩᱨ ᱠᱷᱚᱱ ᱦᱟᱱᱛᱮ ᱤᱞᱟᱢ ᱵᱟᱡᱟᱨ ᱥᱮᱱᱟᱜ ᱥᱴᱮᱴ ᱞᱮ ᱥᱟᱵ ᱠᱟᱫᱟᱞᱮ᱾ ᱟᱨ ᱢᱟᱱᱮ ᱢᱤᱫᱴᱟᱝ ᱟᱹᱰᱤ ᱨᱟᱹᱥᱠᱟᱹᱧ ᱟᱹᱭᱠᱟᱹᱣ ᱮᱫᱟ ᱡᱮ ᱵᱤᱱᱟᱹ ᱯᱚᱭᱥᱟ ᱛᱮ ᱩᱱ ᱥᱟᱺᱜᱤᱧ, ᱢᱟᱱᱮ ᱠᱷᱟᱛᱲᱟ ᱠᱷᱚᱱᱟᱜ ᱵᱳᱞᱯᱩᱨ ᱪᱟᱞᱟᱜ ᱦᱩᱭᱩᱜ ᱠᱟᱱᱟ᱾ ᱵᱳᱞᱯᱩᱨ ᱦᱟᱱᱛᱮ ᱦᱟᱸᱜ ᱵᱟᱥ ᱫᱚ, ᱵᱷᱟᱲᱟ ᱫᱚ ᱦᱟᱸᱜ ᱞᱟᱜᱟᱜᱼᱟ ᱦᱟᱸᱜ ᱤᱞᱟᱢ ᱵᱟᱡᱟᱨ ᱠᱷᱚᱱ, ᱠᱤᱱᱛᱩ ᱱᱤᱛᱚᱜ ᱫᱚ ᱵᱟᱝ ᱞᱟᱜᱟᱣ ᱞᱤᱧᱟ᱾ ᱢᱟᱱᱮ ᱠᱚᱢ ᱥᱮ ᱠᱚᱢ ᱟᱹᱰᱤ ᱜᱟᱱ ᱜᱮ ᱯᱚᱭᱥᱟ ᱵᱟᱧᱪᱟᱣ ᱮᱱᱟ᱾ ᱮ ᱫᱟ, ᱟᱯᱮᱭᱟᱜ ᱛᱤᱱᱟᱹᱜ ᱠᱚ ᱦᱟᱛᱟᱣ ᱠᱮᱫ ᱛᱟᱯᱮᱭᱟ ᱠᱚ ᱵᱷᱟᱲᱟ? ᱟᱞᱮᱭᱟᱜ ᱠᱚ ᱦᱟᱛᱟᱣ ᱠᱟᱫᱟ ᱯᱮ ᱦᱚᱲᱟᱜ ᱫᱚ ᱫᱩᱨᱜᱟᱯᱩᱨ ᱠᱷᱚᱱ ᱤᱞᱟᱢ ᱵᱟᱡᱟᱨ 120 ᱴᱟᱠᱟ, ᱟᱨ ᱠᱷᱟᱛᱲᱟ ᱠᱷᱚᱱ ᱫᱚ ᱫᱩᱨᱜᱟᱯᱩᱨ ᱦᱩᱭᱩᱜ ᱠᱟᱱᱟ 196 ᱴᱟᱠᱟ᱾ ᱛᱟᱦᱞᱮ ᱟᱹᱰᱤᱴᱟ ᱜᱮ ᱥᱮᱵᱷ, ᱢᱟᱱᱮ ᱟᱹᱞᱤᱧᱟᱜ ᱫᱚ ᱥᱮᱵᱷ ᱮᱱ ᱛᱟᱹᱞᱤᱧᱟ ᱥᱮ? ᱪᱮᱫ ᱞᱮᱠᱟᱢ ᱟᱹᱭᱠᱟᱹᱣ ᱛᱟᱞᱮ ᱯᱷᱨᱤ ᱯᱷᱨᱤ ᱪᱟᱞᱟᱜ? ᱟᱹᱰᱤ ᱵᱮᱥ, ᱢᱟᱱᱮ ᱢᱤᱫ ᱥᱮᱫ ᱛᱮ ᱵᱷᱟᱜᱮ ᱜᱮ, ᱴᱟᱠᱟ ᱛᱚ ᱵᱟᱧᱪᱟᱣ ᱮᱱᱟ ᱥᱮ, ᱚᱱᱟᱜᱮ᱾ ᱟᱨ ᱵᱟᱠᱷᱟᱱ ᱫᱚ ᱪᱮᱫ, ᱱᱤᱝᱠᱟᱹ ᱵᱟᱧᱪᱟᱣ ᱵᱟᱠᱷᱟᱱ ᱞᱟᱜᱟᱣ ᱠᱚᱜᱼᱟ ᱰᱷᱮᱨ ᱜᱮ ᱴᱟᱠᱟ᱾ ᱯᱨᱟᱭ, ᱦᱮᱸ, 150 ᱴᱟᱠᱟ ᱠᱟᱛᱮ ᱵᱟᱧᱪᱟᱣ ᱮᱱᱟ᱾ ᱢᱤᱫ ᱯᱞᱮᱴ ᱠᱟᱛᱮ ᱵᱤᱨᱭᱟᱱᱤ ᱵᱟᱧᱪᱟᱣ ᱟᱠᱟᱱ ᱛᱟᱹᱞᱤᱧᱟ, ᱡᱚᱢ ᱞᱟᱹᱜᱤᱫ ᱴᱟᱠᱟ ᱵᱟᱧᱪᱟᱣ ᱮᱱᱟ᱾ ᱛᱚ ᱪᱚᱞᱚ ᱛᱟᱦᱞᱮ ᱪᱟᱞᱟᱣ ᱦᱩᱭ ᱞᱮᱱ ᱜᱮ᱾ ᱪᱚᱞᱚ᱾ ᱚᱱᱮ ᱚᱱᱟ ᱠᱚ᱾ ᱪᱚᱞᱚ, ᱟᱬᱜᱚ ᱠᱟᱱᱟᱞᱮ ᱟᱨ ᱪᱮᱫ ᱥᱤᱛᱩᱝ, ᱵᱟᱵᱟ ᱨᱮ ᱵᱟᱵᱟ, ᱫᱟᱫᱟ ᱛᱟᱠᱚ ᱦᱚᱸ ᱛᱚᱠᱚ ᱚᱠᱟ ᱪᱟᱵᱟᱭᱮᱱ ᱪᱚ᱾ ᱛᱚ ᱱᱚᱜᱼᱚᱭ ᱥᱤᱣᱲᱤ ᱨᱳᱰ ᱨᱤᱧ ᱟᱬᱜᱚ ᱠᱟᱱᱟ, ᱟᱨ ᱤᱧ ᱠᱟᱹᱴᱤᱡ ᱟᱫ ᱟᱠᱟᱱ ᱱᱚᱰᱮ ᱦᱮᱡ ᱠᱟᱛᱮ᱾ ᱟᱹᱰᱤ ᱫᱤᱱ ᱵᱟᱢ ᱦᱮᱡ ᱠᱟᱱᱟ ᱥᱮ? ᱵᱟᱝ, ᱤᱧ ᱫᱚ ᱩᱱ ᱫᱚ ᱦᱟᱸᱰᱮᱧ ᱟᱬᱜᱚᱱ ᱛᱟᱦᱮᱸᱫ ᱛᱚ, ᱚᱱᱟ ᱥᱴᱮᱴ ᱨᱮᱫᱚ ᱵᱟᱹᱧ ᱦᱤᱡᱩᱜ ᱛᱟᱦᱮᱸᱫ ᱛᱚ᱾ ᱚᱠᱟ ᱪᱟᱞᱟᱜ ᱟᱢ? ᱵᱟᱭ ᱟᱸᱜᱮᱱ ᱟᱠᱟᱱᱟ, ᱮᱢᱟᱨᱡᱮᱱᱥᱤ᱾ ᱦᱟᱸᱰᱮ ᱵᱚᱱ ᱪᱟᱞᱟᱣ ᱫᱟᱲᱮᱭᱟᱜᱼᱟ ᱪᱚ᱾ ᱤᱧ ᱞᱮᱠᱟᱱᱟᱜ ᱡᱩᱛᱟᱹ ᱫᱚ ᱵᱟᱹᱱᱩᱜᱼᱟ᱾ ᱪᱚ ᱛᱟᱦᱞᱮ ᱪᱟᱞᱟᱣ ᱦᱩᱭ ᱞᱮᱱ ᱜᱮ᱾ ᱱᱚᱣᱟ ᱫᱚ ᱜᱚᱡᱟᱞᱤ ᱢᱩᱨᱢᱩ ᱠᱚᱣᱟᱜ ᱵᱟᱡᱟᱨ ᱠᱟᱱᱟ᱾ ᱟᱹᱰᱤ ᱨᱟᱹᱥᱠᱟᱹᱧ ᱟᱹᱭᱠᱟᱹᱣ ᱫᱟ᱾ ᱦᱮᱸ᱾ ᱱᱚᱣᱟ ᱫᱚ ᱟᱵᱚ ᱞᱮᱠᱟᱱᱟᱜ ᱫᱚ ᱵᱟᱝ ᱠᱟᱱᱟ᱾ ᱥᱚᱛᱛᱤ ᱜᱮ᱾ ᱟᱨ ᱱᱩᱠᱤᱱ ᱪᱷᱚᱵᱤ ᱛᱩᱞᱟᱹ, ᱦᱮᱸ, ᱪᱷᱚᱴ ᱪᱷᱚᱵᱤ ᱛᱩᱞᱟᱹ᱾ ᱟᱭᱞᱳ, ᱩᱱᱠᱩ ᱠᱚᱭᱚᱜ ᱠᱚ, ᱵᱟᱵᱟ ᱨᱮ, ᱛᱤᱱᱟᱹᱜ ᱠᱚ ᱪᱚᱨᱚᱠ ᱠᱚ ᱧᱮᱞᱚᱜ ᱠᱟᱱᱟ ᱡᱚᱛᱚ᱾ ᱥᱳ, ᱥᱮᱴᱮᱨ ᱦᱩᱭ ᱠᱟᱱᱟ᱾ ᱪᱚᱞᱚ, ᱚᱸᱰᱮ ᱪᱮᱫ ᱪᱤᱠᱟᱹ ᱦᱩᱭᱩᱜ ᱠᱟᱱᱟ, ᱚᱱᱟ ᱠᱚ ᱠᱚᱨᱟᱣ ᱦᱩᱭ ᱞᱮᱱ ᱜᱮ, ᱛᱟᱨᱯᱚᱨᱮ ᱧᱟᱯᱟᱢ ᱦᱩᱭᱩᱜᱼᱟ᱾ ᱦᱮ ᱜᱟᱭᱤᱥ, ᱞᱮᱴ ᱱᱟ, ᱚᱱᱟ ᱛᱮᱜᱮ ᱡᱚᱛᱚ ᱞᱮ ᱦᱤᱡᱩᱜᱼᱟ ᱢᱮᱱᱛᱮ ᱯᱩᱛᱩᱞ ᱫᱚ᱾ ᱡᱚᱦᱟᱨ ᱜᱮ, ᱡᱚᱦᱟᱨ ᱜᱮ᱾ 3, 4, 5᱾ ᱜᱟᱹᱰᱤ ᱢᱟ ᱟᱞᱮᱭᱟᱜ ᱠᱟᱱᱟ ᱛᱚ, ᱚᱲᱟᱜ ᱨᱮᱱᱟᱜ᱾ ᱚᱱᱟ ᱜᱮᱛᱚ, ᱦᱟᱭ ᱨᱮ᱾ ᱚᱲᱟᱜ ᱨᱮᱱᱟᱜ ᱜᱟᱹᱰᱤ᱾ ᱵᱤᱫᱽᱫᱷᱚᱥᱛᱚ ᱚᱵᱚᱥᱛᱷᱟ, ᱦᱮᱸ᱾ 2ᱴᱟ ᱨᱮ ᱟᱨ ᱛᱤᱱᱟᱹᱜ ᱥᱟᱵ ᱠᱟᱫᱟ ᱜᱟᱹᱰᱤ? ᱫᱤᱫᱤ, ᱫᱟᱫᱟ ᱫᱚ ᱵᱟᱭ ᱨᱚᱲ ᱮᱫᱟ, ᱪᱮᱫᱟᱜ? ᱱᱚᱜᱼᱚ ᱱᱚᱝᱠᱟᱱᱟᱜ ᱚᱠᱟᱭᱮᱱᱟ? ᱟᱨ ᱱᱚᱝᱠᱟ? ᱡᱚᱛᱚ ᱦᱩᱭ ᱠᱟᱱᱟ᱾ ᱡᱚᱛᱚ ᱮᱢ ᱠᱮᱫᱟ? ᱟᱢ ᱫᱚ ᱮᱢ ᱡᱩᱛᱩᱜ ᱛᱟᱭᱟ᱾ ᱤᱧ ᱢᱟ ᱮᱢ ᱦᱩᱭ ᱮᱱᱟ᱾ ᱢᱟ᱾ ᱪᱮᱫ ᱯᱟᱪᱮ ᱛᱮᱜᱮ ᱠᱚ ᱮᱢᱟ, ᱮᱢᱟ᱾ ᱦᱟᱹᱴ, ᱩᱱᱤ ᱰᱤᱠᱟ ᱰᱤᱠᱤ᱾ শান্তিনিকেতন উইকিআখাড়া হয়েছে তার জার্নি এবং সেই সঙ্গে সঙ্গে সাঁওতালি উইকিশনারি, যেটা হচ্ছে মুক্ত ডিকশনারি সাঁওতালি ভাষায়, সেটার জার্নি আমি এবারে বলছি। আমাদের 2024 সালে আমাদের সাঁওতালি উইকিপিডিয়ার একটা সেমিনার হয়েছিল। সেমিনার, সেটাই প্রথম হচ্ছে ভারতবর্ষের এবং বাংলাদেশ, নেপালে সর্বপ্রথম সবথেকে বড় একটা সেমিনার। 2024 সালের সেপ্টেম্বরে আমরা ᱥᱚᱵᱟᱭ ᱚᱸᱰᱮ ᱥᱚᱢᱢᱤᱞᱤᱛᱚ ᱦᱚᱭ᱾ ᱚᱸᱰᱮ ᱟᱞᱮ ᱥᱮᱴᱮᱨ ᱠᱟᱛᱮ ᱜᱮᱥᱴ ᱦᱤᱥᱟᱹᱵ ᱛᱮ ᱨᱟᱢᱩ ᱜᱚᱢᱠᱮ ᱦᱚᱸ ᱱᱮᱣᱛᱟ ᱛᱟᱦᱮᱸ ᱠᱟᱱᱟ᱾ ᱟᱵᱚ ᱩᱱ ᱥᱚᱢᱚᱭ ᱜᱮ ᱢᱤᱫᱴᱮᱱ ᱡᱳᱨ ᱫᱚᱦᱚ ᱦᱩᱭ ᱠᱟᱱ ᱛᱟᱦᱮᱱᱟ ᱡᱮ ᱥᱟᱱᱛᱟᱲᱤ ᱣᱤᱠᱤᱯᱤᱰᱤᱭᱟ ᱟᱹᱰᱤ ᱫᱤᱱ ᱠᱷᱚᱱ ᱮᱦᱚᱵ ᱠᱟᱱᱟ, ᱟᱹᱰᱤ ᱜᱟᱱ ᱠᱟᱹᱢᱤ ᱦᱚᱨᱟ ᱠᱚ ᱪᱟᱞᱟᱜ ᱠᱟᱱ ᱛᱟᱦᱮᱱᱟ, ᱢᱮᱱᱠᱷᱟᱱ ᱥᱟᱱᱛᱟᱲᱤ ᱣᱤᱠᱤ ᱯᱩᱨᱟᱹᱯᱩᱨᱤ ᱡᱟᱦᱟᱸ ᱥᱟᱱᱛᱟᱲᱤ ᱣᱤᱠᱤᱥᱚᱱᱟᱨᱤ, ᱚᱱᱟ ᱦᱚᱸ ᱟᱹᱰᱤ ᱫᱤᱱ ᱠᱷᱚᱱ ᱞᱟᱭᱤᱵᱷ ᱨᱮᱱᱟᱜ ᱪᱮᱥᱴᱟ ᱪᱟᱞᱟᱜ ᱠᱟᱱ ᱛᱟᱦᱮᱱᱟ, ᱢᱮᱱᱠᱷᱟᱱ ᱟᱹᱰᱤ ᱜᱟᱱ ᱮᱴᱠᱮᱴᱚᱬᱮ ᱠᱷᱟᱹᱛᱤᱨ ᱛᱮ ᱥᱮ ᱠᱚᱱᱴᱨᱤᱵᱤᱭᱩᱥᱚᱱ ᱚᱱᱠᱟ ᱵᱟᱝ ᱦᱩᱭᱩᱜ ᱠᱟᱱ ᱠᱷᱟᱹᱛᱤᱨ ᱛᱮ ᱟᱵᱚ ᱚᱱᱟ ᱛᱷᱩᱠᱩᱢ ᱜᱮ ᱛᱟᱦᱮᱸ ᱠᱟᱱᱟ᱾ ᱛᱚ ᱚᱱᱟ ᱰᱤᱥᱠᱟᱥᱚᱱ ᱛᱟᱭᱚᱢ ᱟᱯᱮ ᱠᱚ ᱥᱟᱞᱟᱜ ᱟᱹᱰᱤ ᱜᱟᱱ ᱜᱟᱯᱟᱞᱢᱟᱨᱟᱣ ᱠᱚ ᱦᱩᱭ ᱠᱟᱱᱟ, ᱟᱹᱰᱤ ᱜᱟᱱ ᱵᱚᱱ ᱜᱟᱞᱢᱟᱨᱟᱣ ᱠᱟᱫᱟ᱾ ᱚᱱᱟ ᱠᱚ ᱛᱟᱭᱚᱢ ᱟᱵᱚᱣᱟᱜ ᱵᱟᱹᱭ ᱵᱟᱹᱭ ᱛᱮ ᱠᱟᱹᱢᱤ ᱦᱚᱨᱟ ᱵᱚᱱ ᱥᱟᱵ ᱠᱟᱫᱟ᱾ আমাদের মূল উদ্দেশ্য ছিল যে আমরা 24 থেকে 25 সালের মধ্যে, এক বছরের মধ্যে আমরা লাইভ করার চেষ্টা করব। কিন্তু আমাদের সাঁওতাল উইকি আখড়া শান্তিনিকেতনের যে সদস্যগুলো আছে, তাদেরকে আমি খুবই ধন্যবাদ জানাবো যে তারা খুবই ডেডিকেশনের সঙ্গে আমাদের এই যে টার্গেট আমরা রেখেছিলাম, তা খুবই অল্প সময়ের মধ্যে, বলতে গেলে 6 মাসের মধ্যে আমরা সেই যে একটা প্রজেক্ট, সাঁওতালি উইকিশনারি লাইভ করার জন্য যে ক্রাইটেরিয়াগুলো থাকে, যে রেগুলার কন্ট্রিবিউশন থাকা চাই, তারপর একটা মিনিমাম কোয়ান্টিটির আর্টিকেল ওখানে থাকবে, সেই হিসাবে সেই নিডগুলো আমরা খুবই সহজেই 6 মাসের মধ্যে পূরণ করার ফলে আমাদের 2025 সালে জানুয়ারি শেষের দিকে আমাদের সাঁওতালি উইকিশনারিটাও লাইভ হয়ে যায়। আশা করব ভবিষ্যতে আমরা এখানে যুক্ত থেকে আমরা আমাদের এই যে জার্নিটা আরও এগিয়ে নিয়ে যাব। ᱥᱟᱭᱤᱰ ᱥᱮᱫ ᱵᱚᱱ ᱛᱤᱸᱜᱩ ᱢᱟ, ᱦᱟᱱᱟ ᱥᱮᱱ ᱦᱚᱸ ᱱᱤᱭᱟᱹ ᱥᱮᱫ ᱦᱚᱸ ᱜᱚᱝᱠᱮ ᱛᱟᱠᱚ ᱠᱚ ᱤᱫᱤᱭᱟ ᱛᱚ, ᱤᱱᱟᱹ ᱛᱟᱭᱚᱢ ᱟᱵᱚ ᱛᱟᱭᱚᱢ ᱨᱮᱵᱚᱱ ᱛᱤᱸᱜᱩᱜᱼᱟ, ᱛᱟᱭᱚᱢ ᱨᱮ ᱛᱤᱸᱜᱩ ᱠᱟᱛᱮ ᱢᱤᱫᱴᱟᱝ ᱜᱨᱩᱯ ᱯᱷᱳᱴᱳ ᱵᱚᱱ ᱦᱟᱛᱟᱣᱟ᱾ ᱡᱮ ᱛᱟᱭᱚᱢ ᱨᱮ᱾ काम किया है, वो कौन है इसमें? नहीं सर। सर, आप लोगों के दिशा निर्देश के बगैर हम लोग कैसे काम? सर, आपकी वजह से ही अरे नहीं, नहीं। आप लोगों की वजह से ही तो हम लोग काम कर वो प्लेयर है, जो लोग खेल रहे हैं वो होने चाहिए मैदान में। आ जाओ, एक आ जाओ अपने से। चलो। एक नहीं, यहाँ तीन जन। ठीक है, वो भी है, दो तीन है, वो सुभाष है, और फिर ये हाथ पकड़िए, हाथ लगाइए, हाँ, चलिए सर, हाँ, चलिए, ये अच्छा है। चलिए, हाँ, ताली होना चाहिए। ᱱᱤᱭᱟᱹ ᱛᱟᱭᱚᱢ ᱟᱵᱚ ᱚᱱᱟ ᱢᱤᱫᱴᱮᱱ ᱜᱨᱩᱯ ᱯᱷᱳᱴᱳ ᱵᱚᱱ ᱦᱟᱛᱟᱣᱟ, ᱛᱟᱭᱚᱢ ᱨᱮ ᱛᱟᱭᱚᱢ ᱥᱮᱫ ᱵᱚᱱ ᱛᱤᱸᱜᱩᱱᱟ᱾ ᱟᱵᱚᱨᱮᱱ ᱥᱟᱹᱜᱩᱱ ᱡᱟᱱᱟᱢ ᱢᱟᱦᱟ ᱣᱤᱠᱤᱯᱤᱰᱤᱭᱟ᱾ ᱢᱟᱥᱮ ᱱᱚᱣᱟ ᱮᱠ ᱥᱟᱭᱤᱰ ᱯᱮ, ᱥᱟᱭᱤᱰ ᱯᱮ, ᱥᱟᱭᱤᱰ ᱯᱮ ᱱᱤᱛᱚᱜ᱾ ᱢᱤᱫᱴᱮᱱ ᱪᱷᱚᱵᱤ ᱵᱚᱱ ᱦᱟᱛᱟᱣ ᱠᱚᱣᱟ, আমরা প্রথমে একটা ছবি নেব, গ্রুপ ফটো নেওয়ার পর, এগুলো কাটিং হওয়ার পর, এগুলো তারপর আমরা প্লেটের মধ্যে ᱦᱮᱸ ᱛᱚ, ᱦᱮᱸ, ᱞᱟᱹᱭ ᱢᱮ ᱢᱟ, ᱪᱮᱫ ᱞᱮᱠᱟᱢ ᱟᱹᱭᱠᱟᱹᱣ ᱮᱫᱟ? ᱛᱮᱦᱮᱧ ᱣᱤᱠᱤᱯᱤᱰᱤᱭᱟ ᱨᱮᱱᱟᱜ 25 ᱛᱚᱢᱚ ᱡᱟᱱᱟᱢ ᱢᱟᱦᱟ ᱨᱮᱢ ᱦᱮᱡ ᱟᱠᱟᱱᱟ᱾ ᱡᱟᱦᱟᱸᱭ ᱠᱚ ᱵᱟᱝ ᱠᱚ ᱠᱟᱹᱢᱤ ᱠᱟᱱᱟ, ᱩᱱᱠᱩ ᱫᱚ ᱱᱤᱡᱮᱨᱟᱜ ᱡᱟᱭᱜᱟ ᱨᱮᱠᱚ ᱫᱩᱲᱩᱵᱼᱟ᱾ ᱫᱩᱲᱩᱵ ᱠᱟᱛᱮ ᱰᱤᱥᱠᱟᱥ ᱵᱟᱝ, ᱵᱟᱝ, ᱵᱟᱝ᱾ ᱟᱯᱮᱭᱟᱜ ᱡᱟᱭᱜᱟ ᱨᱮᱜᱮ ᱚᱸᱰᱮ ᱫᱩᱲᱩᱵ ᱯᱮ, ᱚᱸᱰᱮ ᱜᱮ ᱡᱚᱛᱚ ᱨᱚᱲ ᱫᱚ ᱩᱱᱟᱹᱜ ᱫᱚ ᱵᱚᱛᱚᱨ ᱜᱮ ᱟᱹᱭᱠᱟᱹᱜᱼᱟ ᱚᱵᱚᱥᱥᱳᱭ ᱨᱚᱲ᱾ ᱵᱟᱝ, ᱵᱚᱛᱚᱨ ᱫᱚ ᱵᱟᱝ, ᱢᱟᱱᱮ ᱤᱧᱟᱹᱜ ᱟᱹᱰᱤ ᱠᱚᱯᱤᱨᱟᱭᱤᱴ ᱣᱟᱞᱟ ᱠᱟᱱᱟ, ᱥᱚᱝᱜᱮ ᱠᱚᱯᱤᱨᱟᱭᱤᱴ ᱦᱤᱡᱩᱜᱼᱟ᱾ ᱚᱱᱠᱟ ᱞᱟᱹᱭ ᱞᱮᱠᱷᱟᱱ ᱫᱚ ᱵᱟᱝ ᱦᱩᱭᱩᱜᱼᱟ᱾ ᱮ ᱫᱟ᱾ ᱥᱟᱵ ᱢᱮ ᱱᱚᱣᱟ᱾ ᱵᱟᱝ ᱴᱷᱩᱜᱼᱟ ᱛᱚ? ᱪᱮᱫ ᱞᱮᱠᱟᱢ ᱟᱹᱭᱠᱟᱹᱣ ᱫᱟ ᱞᱟᱹᱭ ᱢᱮ? ᱟᱹᱰᱤ ᱢᱚᱡᱽ ᱟᱹᱭᱠᱟᱹᱣ ᱫᱟ᱾ ᱠᱟᱹᱴᱤᱡ ᱵᱚᱲᱚ ᱵᱤᱥᱞᱮᱥᱚᱱ ᱠᱟᱛᱮ ᱞᱟᱹᱭ ᱢᱮ᱾ ᱦᱮᱸ, ᱟᱹᱰᱤ ᱢᱚᱡᱽ ᱟᱹᱭᱠᱟᱹᱣ ᱫᱟ᱾ ᱟᱹᱰᱤ ᱟᱭᱢᱟ ᱦᱚᱲ ᱠᱚ ᱦᱮᱡ ᱟᱠᱟᱱ ᱛᱟᱵᱚᱱᱟ, ᱵᱚᱱᱫᱷᱩ ᱠᱚ, ᱜᱟᱛᱮ ᱠᱚ᱾ ᱟᱨ ᱡᱚᱛᱚ ᱜᱮ ᱜᱚᱨᱵᱚ ᱫᱚᱧ ᱵᱩᱡᱽ ᱫᱟ ᱱᱤᱭᱟᱹ ᱜᱮ ᱡᱮ ᱣᱤᱠᱤᱯᱤᱰᱤᱭᱟ ᱵᱮᱯᱟᱨ ᱛᱮ ᱚᱱᱠᱟ ᱠᱟᱹᱢᱤ ᱦᱩᱭᱩᱜ ᱠᱟᱱᱟ, ᱛᱚ ᱟᱹᱰᱤ ᱨᱟᱹᱥᱠᱟᱹᱧ ᱵᱩᱡᱽ ᱫᱟ᱾ ᱮᱠᱫᱚᱢ, ᱮᱠᱫᱚᱢ᱾ ᱟᱨ ᱚᱨᱜᱟᱱᱟᱭᱡᱮᱥᱚᱱ, ᱟᱹᱰᱤ ᱢᱚᱡᱽ ᱚᱨᱜᱟᱱᱟᱭᱡᱮᱥᱚᱱ ᱢᱮᱱᱟᱜ ᱠᱟᱫᱟ᱾ ᱟᱨ ᱱᱤᱭᱟᱹ ᱠᱚᱫᱚ ᱠᱟᱹᱢᱤ ᱞᱟᱹᱠᱛᱤ ᱠᱟᱱᱟ ᱮᱥ ᱮ ᱥᱴᱩᱰᱮᱱᱴ᱾ ᱮᱠᱫᱚᱢ, ᱮᱠᱫᱚᱢ᱾ ᱮᱡ ᱮ ᱥᱴᱩᱰᱮᱱᱴ ᱥᱩᱢᱩᱝ ᱫᱚ ᱵᱟᱝ, ᱡᱚᱛᱚ ᱦᱚᱲᱟᱜ ᱜᱮ ᱤᱧᱟᱹᱜ ᱢᱚᱱᱮ ᱦᱩᱭᱩᱜ ᱠᱟᱱᱟ᱾ ᱦᱮᱸ᱾ ᱟᱵᱚ ᱞᱟᱹᱜᱤᱫ ᱜᱮᱛᱚ᱾ ᱪᱤᱠᱤ ᱞᱟᱦᱟᱜ ᱛᱟᱵᱚᱱᱟ᱾ ᱮᱠᱫᱚᱢ᱾ ᱥᱚᱢᱟᱡᱽ ᱦᱚᱸ ᱞᱟᱦᱟᱜ ᱛᱟᱵᱚᱱᱟ᱾ ᱮᱢᱚᱱ ᱠᱤ ᱮᱴᱟᱜ ᱞᱮᱝᱜᱩᱭᱮᱡᱽ ᱡᱩᱫᱤᱢ ᱧᱮᱞᱟ ᱥᱮ, ᱚᱱᱟ ᱫᱚ ᱟᱹᱰᱤ ᱡᱟᱹᱥᱛᱤ ᱜᱮ ᱞᱟᱦᱟ ᱜᱮᱭᱟ᱾ ᱦᱮᱸ ᱥᱮ ᱵᱟᱝ? ᱛᱚ ᱟᱵᱚ ᱜᱮ ᱛᱷᱨᱩ ᱛᱮᱜᱮ ᱱᱤᱭᱟᱹ ᱫᱚ ᱞᱟᱹᱴᱩᱜᱼᱟ ᱟᱨ ᱢᱚᱡᱽ ᱦᱚᱸ ᱦᱩᱭᱩᱜᱼᱟ᱾ ᱵᱟᱥ ᱱᱤᱭᱟᱹ ᱜᱮ᱾ ᱟᱹᱰᱤ ᱟᱭᱢᱟ ᱥᱟᱨᱦᱟᱣ ᱫᱟ᱾ ᱮᱠᱫᱚᱢ, ᱮᱠᱫᱚᱢ᱾ ᱟᱢᱟᱜ ᱟᱹᱱᱟᱹᱭᱠᱟᱹᱣ ᱞᱟᱹᱭ ᱥᱟᱰᱮ ᱟᱹᱫᱤᱧᱟ᱾ ᱣᱤᱠᱤᱯᱤᱰᱤᱭᱟ ᱨᱮᱱᱟᱜ ᱠᱮᱠ᱾ ᱱᱚᱜᱼᱚᱭ ᱰᱟᱭᱨᱮᱠᱴ ᱚᱸᱰᱮ ᱠᱷᱚᱱᱟᱜ ᱜᱮ ᱦᱮᱡ ᱟᱠᱟᱱᱟ᱾ ᱚᱨᱰᱟᱨ ᱠᱟᱛᱮ ᱠᱚ ᱛᱩᱞᱟᱹ ᱦᱚᱪᱚ ᱠᱚᱣᱟ ᱥᱮ? ᱱᱚᱣᱟ ᱨᱮᱱ ᱵᱷᱚᱞᱮᱱᱴᱤᱭᱟᱨᱥ ᱠᱚ, ᱱᱚᱰᱮ ᱤᱭᱩᱱᱤᱵᱷᱟᱨᱥᱤᱴᱤ ᱨᱮᱱ ᱯᱟᱹᱴᱷᱩᱣᱟᱹ ᱠᱚ ᱟᱨ ᱱᱚᱰᱮ ᱯᱮᱲᱟ ᱠᱚ ᱦᱮᱡ ᱟᱠᱟᱱ ᱥᱟᱱᱛᱟᱲ ᱰᱤᱯᱟᱨᱴᱢᱮᱱᱴ ᱨᱤᱱᱤᱡ ᱤᱱᱪᱟᱨᱡᱽ ᱰᱚᱠᱴᱚᱨ ᱢᱚᱱᱥᱟᱨᱟᱢ ᱢᱩᱨᱢᱩ, ᱢᱟᱨᱟᱴᱷᱤ ᱰᱤᱯᱟᱨᱴᱢᱮᱱᱴ ᱨᱤᱱᱤᱡ in charge ex vice principal Ranbir ᱥᱟᱨ, ᱥᱟᱱᱛᱟᱲ ᱰᱤᱯᱟᱨᱴᱢᱮᱱᱴ ᱨᱤᱱᱤᱡ ᱮᱠᱥ ᱤᱱᱪᱟᱨᱡᱽ, ᱥᱟᱱᱛᱟᱲ ᱰᱤᱯᱟᱨᱴᱢᱮᱱᱴ ᱨᱤᱱᱤᱡ ᱜᱮ ᱥᱤᱱᱤᱭᱟᱨ ᱯᱷᱮᱠᱟᱞᱴᱤ ᱰᱚᱠᱴᱚᱨ ᱫᱷᱟᱱᱮᱥᱣᱚᱨ ᱢᱟᱹᱡᱷᱤ ᱥᱟᱨ, ᱟᱨ ᱡᱮᱛᱮ ᱠᱷᱚᱱ ᱥᱤᱱᱤᱭᱟᱨ ᱱᱚᱰᱮ ᱦᱮᱡ ᱥᱮᱴᱮᱨ ᱟᱠᱟᱱ ᱢᱚᱦᱟᱨᱟᱥᱴᱨᱚ ᱠᱷᱚᱱ ᱵᱤᱨᱵᱷᱩᱢ ᱫᱷᱟᱹᱵᱤᱡ, ᱵᱤᱨᱵᱷᱩᱢ ᱨᱮ ᱟᱭᱢᱟ ᱮᱠᱴᱤᱵᱷᱤᱴᱤᱥ ᱠᱚ ᱧᱮᱞᱮᱭᱟ ᱥᱮᱞᱮᱫᱚᱜ ᱠᱟᱱᱟ᱾ ᱱᱩᱭ ᱫᱚ ᱢᱤᱫᱴᱟᱝ ᱟᱭᱠᱚᱱ ᱠᱟᱱᱟᱭ᱾ ᱱᱩᱭ ᱧᱮᱞ ᱠᱟᱛᱮ ᱟᱵᱚ ᱪᱮᱫᱚᱜ ᱦᱩᱭᱩᱜᱼᱟ ᱡᱮ ᱟᱹᱠᱷᱤᱨ ᱩᱱᱟᱹᱜ ᱥᱟᱺᱜᱤᱧ ᱠᱷᱚᱱ ᱱᱚᱰᱮ ᱪᱮᱫ ᱪᱮᱠᱟᱭ ᱦᱮᱡ ᱟᱠᱟᱱᱟ, ᱪᱮᱫ ᱞᱮᱠᱟᱭ ᱫᱟᱬᱟᱱ ᱠᱟᱱᱟ, ᱪᱮᱫᱟᱜ ᱮ ᱫᱟᱬᱟᱱ ᱠᱟᱱᱟ, ᱪᱮᱫ ᱛᱟᱭ ᱟᱭᱰᱮᱱᱴᱤᱴᱤ ᱠᱟᱱᱟ, ᱟᱡᱟᱜ ᱟᱭᱰᱮᱱᱴᱤᱴᱤ ᱪᱮᱫ ᱠᱟᱱᱟ ᱟᱨ ᱪᱮᱫ ᱮ ᱠᱚᱨᱟᱣ ᱠᱟᱛᱮ ᱱᱚᱰᱮ ᱫᱷᱟᱹᱵᱤᱡ ᱮ ᱦᱮᱡ ᱟᱠᱟᱱᱟ᱾ ᱱᱤᱥᱪᱳᱭ ᱟᱵᱚᱨᱮᱱ ᱯᱮᱨᱮᱱᱴᱥ ᱠᱷᱚᱱ ᱰᱷᱮᱨ ᱮ ᱠᱟᱹᱢᱤ ᱟᱠᱟᱫᱼᱟ, ᱰᱷᱮᱨ ᱟᱡ ᱨᱮᱱ ᱜᱤᱫᱽᱨᱟᱹ ᱥᱮ ᱠᱚᱲᱟ ᱥᱮ ᱠᱩᱲᱤ ᱱᱟᱦᱟᱜ ᱰᱷᱮᱨ ᱮ ᱯᱟᱲᱦᱟᱣ ᱦᱚᱪᱚ ᱟᱠᱟᱫ ᱛᱮ ᱞᱟᱹᱴᱩ ᱪᱟᱹᱠᱨᱤ ᱨᱮ ᱦᱮᱡ ᱟᱠᱟᱱᱟ, ᱛᱚᱵᱮ ᱱᱚᱰᱮ ᱫᱷᱟᱹᱵᱤᱡ ᱦᱮᱡ ᱟᱠᱟᱱᱟ᱾ ᱰᱚᱠᱴᱚᱨ ᱥᱨᱤᱠᱟᱱᱛ ᱜᱟᱭᱠᱣᱟᱲ ᱥᱟᱨ, ᱩᱱᱤ ᱦᱚᱸ ᱟᱨ ᱥᱟᱱᱟᱢ ᱠᱚ ᱤᱧ ᱥᱮᱫ ᱠᱷᱚᱱ ᱜᱚᱰ ᱡᱚᱦᱟᱨ᱾ ᱡᱮᱛᱮ ᱠᱷᱚᱱ ᱮᱦᱚᱵ ᱣᱟᱨᱠᱥᱚᱯ ᱡᱟᱦᱟᱸ ᱫᱚ ᱣᱤᱠᱤᱯᱤᱰᱤᱭᱟ ᱞᱟᱭᱤᱵᱷ ᱠᱟᱛᱮ, ᱩᱱᱠᱩ ᱠᱚᱦᱚᱸ ᱤᱧᱟᱹᱜ ᱜᱚᱰ ᱡᱚᱦᱟᱨ, ᱡᱟᱦᱟᱸᱭ ᱫᱟᱨᱟᱭ ᱛᱮ ᱠᱚ ᱠᱟᱹᱢᱤ ᱟᱠᱟᱫ ᱛᱮ ᱟᱵᱚ ᱱᱚᱰᱮ ᱫᱷᱟᱹᱵᱤᱡ ᱡᱟᱹᱨᱱᱤ ᱟᱠᱟᱫ ᱵᱚᱱ᱾ ᱟᱨᱦᱚᱸ ᱱᱤᱛᱚᱝ ᱠᱟᱹᱢᱤ ᱨᱮᱱᱟᱜ ᱫᱚᱨᱠᱟᱨ ᱠᱟᱱᱟ, ᱟᱨᱦᱚᱸ ᱯᱟᱥᱱᱟᱣ ᱨᱮᱱᱟᱜ ᱫᱚᱨᱠᱟᱨ ᱠᱟᱱᱟ, ᱡᱮᱢᱚᱱ ᱡᱮᱛᱮ ᱯᱷᱤᱞᱰ ᱨᱮᱱᱟᱜ ᱚᱱᱟ ᱟᱵᱚᱣᱟᱜ ᱰᱟᱴᱟ ᱣᱤᱠᱤᱯᱤᱰᱤᱭᱟ ᱨᱮ ᱦᱤᱡᱩᱜ ᱢᱟ᱾ ᱯᱩᱨᱟᱹ ᱡᱮᱜᱮᱛ ᱡᱟᱠᱟᱛ ᱨᱮᱱ ᱦᱚᱲ ᱡᱟᱦᱟᱸ ᱠᱚᱨᱮ ᱢᱮᱱᱟᱜ ᱠᱚᱣᱟ, ᱩᱱᱠᱩ ᱱᱚᱣᱟ ᱥᱟᱱᱛᱟᱲ ᱵᱟᱨᱮ ᱛᱮᱠᱚ ᱵᱟᱲᱟᱭ ᱫᱟᱲᱮᱭᱟᱜ ᱢᱟ, ᱱᱚᱣᱟ ᱠᱟᱞᱪᱟᱨ ᱵᱟᱨᱮ ᱛᱮᱠᱚ ᱵᱟᱲᱟᱭ ᱫᱟᱲᱮᱭᱟᱜ ᱢᱟ, ᱱᱩᱠᱩᱣᱟᱜ ᱠᱟᱞᱪᱟᱨ ᱪᱷᱟᱲᱟ ᱠᱟᱛᱮ ᱦᱚᱸ ᱡᱟᱦᱟᱸ ᱛᱤᱱᱟᱹᱜ ᱠᱟᱹᱢᱤ ᱦᱚᱨᱟ ᱢᱮᱱᱟᱜᱼᱟ ᱥᱳᱥᱟᱭᱴᱤ ᱨᱮᱱᱟᱜ, ᱚᱱᱟ ᱠᱚ ᱵᱟᱲᱟᱭ ᱫᱟᱲᱮᱭᱟᱜ ᱢᱟ, ᱩᱱᱠᱩᱣᱟᱜ ᱞᱤᱴᱟᱨᱮᱪᱟᱨ ᱠᱚ ᱵᱟᱲᱟᱭ ᱫᱟᱲᱮᱭᱟᱜ ᱢᱟ, ᱚᱠᱟ ᱞᱮᱠᱟ ᱠᱚ ᱦᱚᱨᱚᱜ ᱵᱟᱸᱫᱮᱱᱟ, ᱚᱱᱟ ᱠᱚ ᱵᱟᱲᱟᱭ ᱫᱟᱲᱮᱭᱟᱜ ᱢᱟ, ᱚᱱᱟ ᱯᱷᱤᱞᱰ ᱨᱮᱦᱚᱸ ᱠᱟᱹᱢᱤ ᱨᱮᱱᱟᱜ ᱞᱟᱹᱠᱛᱤ ᱢᱮᱱᱟᱜᱼᱟ᱾ ᱟᱨ ᱣᱤᱠᱤ ᱟᱹᱲᱟᱹ ᱢᱩᱨᱟᱹᱭ ᱨᱮ ᱱᱤᱛ ᱦᱟᱹᱵᱤᱡ ᱛᱮ 3500 ᱯᱞᱟᱥ ᱟᱹᱲᱟᱹ ᱦᱩᱭᱩᱜᱼᱟ᱾ ᱟᱫᱚ ᱮᱠᱡᱮᱠᱴ ᱱᱟᱢᱵᱟᱨ ᱫᱚ ᱵᱟᱹᱧ ᱞᱟᱹᱭ ᱫᱟ ᱥᱮ ᱵᱟᱝ ᱞᱟᱹᱭ ᱜᱟᱱᱚᱜᱼᱟ, ᱠᱟᱨᱚᱱ ᱫᱤᱱᱟᱹᱢ ᱜᱮ ᱡᱟᱹᱥᱛᱤ ᱪᱟᱞᱟᱜ ᱠᱟᱱᱟ᱾ ᱛᱚ ᱣᱤᱠᱤ ᱟᱹᱲᱟᱹ ᱢᱩᱨᱟᱹᱭ ᱨᱮ 3500 ᱯᱞᱟᱥ ᱟᱨ ᱣᱤᱠᱤᱯᱤᱰᱤᱭᱟ ᱨᱮ 15,000 ᱯᱞᱟᱥ ᱟᱨᱠᱤ᱾ ᱱᱤᱛᱚᱜ ᱱᱟᱦᱟᱜ ᱡᱩᱜᱽ ᱨᱮ ᱱᱚᱣᱟ ᱰᱤᱡᱤᱴᱟᱞ ᱦᱩᱭ ᱠᱟᱛᱮ ᱫᱚ ᱚᱱᱟ ᱟᱹᱰᱤ ᱠᱩᱭᱤᱠ, ᱟᱹᱰᱤ ᱞᱚᱜᱚᱱ ᱟᱨ ᱡᱚᱛᱚ ᱡᱟᱭᱜᱟ ᱨᱮ ᱡᱟᱦᱟᱸ ᱞᱮᱠᱟ ᱢᱮᱱ ᱜᱟᱱᱚᱜᱼᱟ, ᱠᱚ ᱢᱮᱱᱟ, ᱡᱟᱦᱟᱸ ᱨᱮ ᱚᱱᱚᱞᱤᱭᱟᱹ ᱠᱚ ᱵᱟᱠᱚ ᱥᱮᱴᱮᱨ ᱫᱟᱲᱮᱭᱟᱜ ᱛᱟᱦᱮᱸᱜᱼᱟ, ᱚᱱᱠᱟᱱ ᱡᱟᱭᱜᱟ ᱨᱮ ᱫᱚ ᱡᱟᱦᱟᱸ ᱥᱤᱧ ᱪᱟᱸᱫᱚ ᱨᱮᱭᱟᱜ ᱱᱚᱣᱟ ᱢᱟᱨᱥᱟᱞ ᱡᱟᱦᱟᱸ ᱡᱟᱦᱟᱸᱭ ᱥᱮᱴᱮᱨ ᱫᱟᱲᱮᱭᱟᱜᱼᱟ, ᱢᱮᱱ ᱜᱟᱱᱚᱜᱼᱟ ᱰᱤᱡᱤᱴᱟᱞ ᱡᱤᱱᱤᱥ ᱦᱚᱸ ᱱᱤᱛᱚᱜ ᱫᱚ ᱚᱱᱠᱟ ᱡᱚᱛᱚ ᱡᱟᱭᱜᱟ ᱨᱮ ᱥᱮᱴᱮᱨ ᱟᱠᱟᱱᱟ ᱟᱨ ᱥᱮᱴᱮᱨᱚᱜᱼᱟ ᱱᱚᱣᱟ ᱟᱠᱷᱲᱟ ᱛᱟᱞᱟᱛᱮ᱾ एक्चुअल ये संघर्ष जिस कम्युनिटी से हम बिलोंग करते हैं, जहाँ ईमेल क्या होता है ये पता नहीं है, ऐसे जगह से उठ के 15,000 आर्टिकल्स का एक बड़ा संग्रह खड़ा करना, एक डिजिटल आर्काइव खड़ा करना, ये अपने आप में बहुत बड़ी बात है। आप सभी उस बधाई के पात्र हैं। आप सभी को बहुत बहुत अभिनंदन करते हैं, जो लोग डायरेक्टली कंट्रीब्यूटर रहे हैं, जो लोग डायरेक्टली एडिटर के तौर पे काम किया है, जिन्होंने डोमेन के एडमिनिस्ट्रेटर के तौर पे काम किया है, उन सारे साथियों का, जिनके नाम पता है और जो अनाम है, उन सारे साथियों को हम तहे दिल से बहुत बहुत उनको अभिनंदन करते हैं। मैंने कहा कि पटवाओं का इतिहास अगर हमको पढ़ना पड़ेगा या जानने की कोशिश करेंगे तो कहाँ मिल सकता है? सर कहा कि कुछ नहीं। तो मैंने कहा, दुनिया का इतिहास लिखे हो, इसका मंगल, उसका मंगल, पटुआ मंगल कहाँ पे? पटुआ चित्रकारी का अगर हम देखेंगे, जो इस डिजिटल दायरे में नहीं आ सकता है, उनका जो फ्यूचर है वो बहुत ही अनिश्चितता में रहने वाला है। इस आधार से तुम्हें हमें बहुत गंभीरता से सोचना पड़ेगा। हमारी जो संथाली भाषा है, यह भाषा केवल संवाद की भाषा नहीं है। हमारी संथाली भाषा हमारे अनुभव, हमारी लोक परंपराएं, हमारे लोकगीत, हमारा लोक नृत्य, हमारी सांस्कृतिक परंपराएं, हमारा लोक संगीत, हमारी पर्यावरणीय चेतना और मानवीय मूल्य, इनका संरक्षण, संवर्धन करने का काम संथाली भाषा ने किया है। ᱣᱤᱠᱤᱯᱤᱰᱤᱭᱟ ᱫᱚ ᱛᱮᱦᱮᱧ 25 ᱥᱮᱨᱢᱟ ᱨᱮ ᱡᱟᱦᱟᱸ ᱛᱤᱱᱟᱹᱜ ᱚᱱᱟ ᱮᱛᱚᱦᱚᱵ ᱨᱮ ᱦᱚᱲ ᱠᱚ ᱵᱟᱰᱟᱭᱮᱫ ᱛᱟᱦᱮᱸᱫ, ᱚᱱᱟ ᱠᱷᱚᱱ 25 ᱥᱮᱨᱢᱟ ᱨᱮ ᱚᱠᱟ ᱞᱮᱠᱟ ᱩᱱᱠᱩ ᱵᱟᱰᱟᱭ ᱦᱮᱡ ᱮᱱᱟ, ᱟᱵᱚ ᱠᱚ ᱡᱟᱦᱟᱸ ᱛᱤᱱᱟᱹᱜ ᱵᱚᱱ ᱧᱮᱞ ᱠᱮᱫᱟ, ᱢᱮᱱᱠᱷᱟᱱ ᱚᱱᱟ ᱫᱚ ᱪᱮᱫ ᱠᱟᱱᱟ, ᱪᱮᱫ ᱞᱮᱠᱟᱱᱟᱜ ᱡᱤᱱᱤᱥ ᱠᱟᱱᱟ, ᱚᱱᱟ ᱫᱚ ᱠᱚ ᱚᱠᱟ ᱨᱮᱠᱚ ᱧᱟᱢᱟ, ᱪᱮᱫ ᱞᱮᱠᱟ ᱠᱟᱛᱮ ᱧᱟᱢᱚᱜᱼᱟ, ᱚᱠᱟ ᱠᱷᱚᱱ ᱧᱟᱢᱚᱜᱼᱟ, ᱚᱠᱚᱭ ᱠᱚᱠᱚ ᱧᱟᱢ ᱫᱟᱲᱮᱭᱟᱜᱼᱟ, ᱚᱠᱚᱭ ᱠᱚ ᱜᱟᱱ ᱫᱟᱲᱮᱭᱟᱜᱼᱟ, ᱚᱱᱟ ᱨᱮᱫᱚ ᱪᱮᱫ ᱢᱮᱱᱟᱜᱼᱟ, ᱚᱱᱮ ᱩᱱᱟᱹᱜ ᱡᱤᱱᱤᱥ ᱠᱩᱠᱞᱤ ᱫᱚ ᱟᱭᱢᱟ ᱜᱟᱱ ᱢᱮᱱᱟᱜ ᱛᱟᱵᱚᱱᱟ᱾ ᱡᱟᱦᱟᱸᱭ ᱠᱚ ᱱᱚᱣᱟ ᱵᱷᱤᱛᱤᱨ ᱨᱮ ᱵᱚᱱ ᱵᱷᱤᱲᱟᱹᱜ ᱠᱟᱱᱟ, ᱥᱮᱴᱮᱨᱚᱜ ᱠᱟᱱᱟ ᱵᱚᱱ, ᱧᱮᱞ ᱫᱟᱵᱚᱱ, ᱱᱩᱠᱩ ᱠᱚᱣᱟᱜ ᱡᱟᱦᱟᱸ ᱟᱹᱠᱤᱞ ᱜᱮᱭᱟᱱ ᱦᱩᱭᱩᱜ ᱠᱟᱱᱟ, ᱱᱚᱣᱟ ᱫᱚ ᱡᱟᱦᱟᱸ ᱛᱤᱱ ᱫᱤᱱ ᱩᱱᱤ ᱫᱷᱟᱹᱨᱛᱤ ᱨᱮᱱ ᱢᱟᱹᱱᱢᱤ ᱞᱮᱠᱟᱛᱮ ᱵᱟᱧᱪᱟᱣ ᱛᱟᱦᱮᱱᱟ, ᱚᱱᱟ ᱫᱚ ᱥᱤᱠᱷᱱᱟᱹᱛ ᱨᱮᱱᱟᱜ ᱟᱹᱰᱤ ᱢᱟᱨᱟᱝ ᱚᱝᱜᱚ ᱩᱱᱤ ᱴᱷᱮᱱ ᱛᱟᱦᱮᱸᱭᱮᱱᱟ᱾ ᱠᱤᱪᱷᱩ ᱡᱤᱱᱤᱥ ᱛᱟᱦᱮᱱᱟ, ᱚᱠᱟ ᱫᱚ ᱥᱚᱫᱚᱨ ᱥᱚᱦᱚᱡ ᱛᱮ ᱧᱮᱧᱟᱢᱟ ᱟᱨ ᱚᱠᱟ ᱫᱚ ᱥᱚᱫᱚᱨ ᱥᱚᱦᱚᱡ ᱛᱮᱫᱚ ᱵᱟᱢ ᱧᱮᱧᱟᱢᱟ᱾ ᱚᱠᱟ ᱜᱩᱱ ᱚᱠᱚᱭ ᱴᱷᱮᱱ ᱢᱮᱱᱟᱜᱼᱟ, ᱛᱮᱦᱮᱧ ᱟᱯᱮ ᱤᱧ ᱥᱟᱢᱟᱝ ᱨᱮ ᱡᱟᱦᱟᱸ ᱛᱤᱱᱟᱹᱜ ᱤᱧ ᱨᱮᱱ ᱢᱟᱱᱚᱛᱟᱱ ᱯᱟᱹᱴᱷᱩᱣᱟᱹ ᱠᱚ ᱢᱮᱱᱟᱜ ᱯᱮᱭᱟ, ᱟᱯᱮ ᱛᱟᱞᱟᱨᱮ ᱪᱮᱫ ᱵᱟᱹᱱᱩᱜᱼᱟᱱ ᱚᱱᱠᱟᱱᱟᱜ ᱤᱧᱟᱹᱜ ᱯᱟᱹᱛᱭᱟᱹᱣ ᱫᱚ ᱵᱟᱹᱱᱩᱜᱼᱟ᱾ ᱟᱯᱮ ᱛᱟᱞᱟᱨᱮ ᱡᱚᱛᱚ ᱡᱤᱱᱤᱥ ᱜᱮ ᱢᱮᱱᱟᱜᱼᱟ, ᱢᱮᱱᱠᱷᱟᱱ ᱵᱟᱲᱟᱭ ᱜᱮᱭᱟᱵᱚᱱ, ᱡᱩᱫᱤ ᱥᱟᱢᱟᱝ ᱨᱮ ᱛᱷᱟᱹᱨᱤ ᱫᱟᱠᱟ ᱥᱩᱨ ᱠᱟᱛᱮ ᱦᱚᱸ ᱟᱢᱟᱜ ᱛᱤ ᱠᱤ ᱢᱚᱪᱟ ᱛᱮ ᱵᱟᱝ ᱪᱟᱞᱟᱜᱼᱟ, ᱵᱟᱢ ᱞᱟᱯᱮᱫ ᱫᱟᱲᱮᱭᱟᱜᱼᱟ, ᱛᱟᱦᱞᱮ ᱫᱟᱠᱟ ᱛᱟᱦᱮᱸ ᱠᱟᱛᱮ ᱦᱚᱸ ᱟᱢ ᱫᱚ ᱨᱮᱸᱜᱮᱡ ᱛᱮᱢ ᱜᱩᱡᱩᱜᱼᱟ᱾ ᱛᱚ ᱱᱤᱛᱚᱜ ᱫᱚ ᱞᱟᱧᱪ ᱴᱟᱭᱤᱢ ᱠᱟᱱ ᱛᱟᱞᱮᱭᱟ ᱟᱨ ᱱᱚᱰᱮ ᱵᱩᱯᱷᱮ ᱥᱤᱥᱴᱮᱢ, ᱛᱚ ᱚᱱᱟᱜᱮ ᱱᱟᱛᱮ ᱜᱚᱝᱠᱮ ᱢᱮᱱᱟᱭᱟ, ᱚᱱᱛᱮ ᱠᱚ ᱦᱟᱛᱟᱣ ᱫᱟᱠᱚ ᱡᱚᱛᱚ, ᱱᱟᱛᱮ ᱫᱟᱫᱟ᱾ ᱮᱱᱟᱱ ᱵᱟᱢ ᱞᱟᱹᱭ ᱞᱮᱫᱟ, ᱪᱮᱫᱠᱟᱢ ᱟᱹᱭᱠᱟᱹᱣ ᱫᱟ? ᱞᱟᱹᱭ ᱢᱮ ᱢᱟ᱾ ᱱᱚᱣᱟ ᱫᱚᱠᱚ ᱦᱟᱛᱟᱣ ᱫᱟᱠᱚ, ᱟᱞᱮ ᱫᱚ ᱮᱠᱷᱚᱱ ᱚᱵᱫᱤ ᱡᱚᱢ ᱟᱹᱣᱨᱤ ᱦᱩᱭᱩᱜᱼᱟ᱾ ᱡᱚᱢ ᱦᱩᱭᱩᱜᱼᱟ ᱱᱟᱜ ᱠᱷᱟᱱ, ᱦᱮᱸ, ᱟᱨ ᱠᱟᱹᱴᱤᱡ ᱯᱚᱨᱮ ᱡᱚᱢ ᱦᱩᱭᱩᱜᱼᱟ᱾ ᱟᱨ ᱱᱚᱛᱮ ᱯᱷᱳᱴᱳ ᱥᱩᱴ ᱪᱟᱞᱟᱜ ᱠᱟᱱᱟ, ᱱᱚᱛᱮ ᱵᱟᱨᱭᱟ ᱢᱚᱰᱮᱞ, ᱠᱚᱲᱟ ᱫᱚ ᱢᱚᱰᱮᱞ ᱜᱮ ᱯᱟᱞᱮᱱ ᱠᱚ ᱢᱮᱛᱟ ᱠᱚᱣᱟ, ᱤᱧᱟᱹᱜ ᱫᱚ ᱴᱷᱤᱠ ᱚᱱᱟ ᱱᱤᱭᱮ ᱱᱚᱞᱮᱡᱽ ᱵᱟᱹᱱᱩᱜ ᱛᱤᱧᱟ᱾ ᱟᱨ ᱱᱚᱛᱮ ᱦᱩᱭᱩᱜ ᱠᱟᱱᱟᱭ ᱠᱮᱢᱮᱨᱟᱢᱮᱱ, ᱥᱟᱭᱟᱫ ᱱᱩᱭ ᱫᱚ ᱯᱟᱨᱥᱚᱱᱟᱞ ᱠᱮᱢᱮᱨᱟᱢᱮᱱ ᱠᱟᱱᱟᱭ᱾ ᱠᱳᱱᱳ ᱢᱟᱱᱮ ᱟᱪᱷᱮ? ᱛᱚ ᱦᱚᱸᱜᱼᱚ ᱱᱚᱝᱠᱟ ᱵᱮᱯᱟᱨ᱾ ᱫᱟᱫᱟ ᱛᱟᱠᱚ ᱠᱚ ᱡᱚᱢ ᱫᱟᱠᱚ, ᱟᱨ ᱪᱟᱞᱟᱜ ᱤᱧ ᱚᱱᱛᱮ, ᱞᱟᱸᱜᱟ ᱜᱤᱧ ᱟᱹᱭᱠᱟᱹᱣ ᱮᱫᱟ᱾ ᱥᱤᱨᱤᱭᱟᱥᱞᱤ? ᱪᱤᱠᱟᱹᱛᱮ? ᱱᱚᱛᱮ ᱫᱟᱫᱟ ᱛᱟᱠᱚ ᱫᱟᱠᱟ ᱡᱚᱢ ᱠᱚ ᱫᱩᱲᱩᱵ ᱠᱟᱱᱟ ᱠᱚ, ᱞᱟᱧᱪ ᱴᱟᱭᱤᱢ ᱛᱚ, ᱚᱱᱟ ᱦᱚᱛᱮᱡ ᱛᱮ᱾ ᱞᱚᱵᱚᱭ ᱦᱟᱸᱥᱫᱟ, ᱟᱵᱚᱨᱮᱱ ᱞᱚᱵᱚᱭ ᱦᱟᱸᱥᱫᱟ ᱫᱟᱠᱟᱭ ᱡᱚᱢ ᱞᱟᱹᱜᱤᱫ᱾ ᱞᱩᱵᱩᱭ ᱵᱟᱦᱟ ᱦᱟᱸᱥᱫᱟ᱾ ᱳ ᱥᱚᱨᱤ, ᱴᱩᱰᱩ, ᱥᱚᱨᱤ, ᱥᱚᱨᱤ᱾ ᱟᱪᱪᱷᱟ, ᱤᱧᱟᱹᱜ ᱴᱟᱭᱴᱮᱞ ᱤᱧ ᱮᱢᱟᱢ ᱠᱟᱱᱟ ᱟᱢ ᱫᱚ᱾ ᱤᱧᱟᱹᱜ ᱯᱟᱹᱨᱤ ᱦᱮᱡ ᱮᱱᱟ᱾ ᱦᱟᱛᱟᱣ ᱜᱚᱫ ᱢᱮ ᱢᱟ᱾ ᱛᱤ ᱛᱮᱜᱮ ᱦᱟᱛᱟᱣ ᱢᱮ ᱫᱚ᱾ ᱧᱮᱞ ᱵᱮᱱ ᱥᱮ ᱱᱤᱛᱚᱜ ᱪᱮᱫ ᱤᱧ ᱵᱷᱤᱰᱤᱭᱳᱭᱮᱫ ᱛᱟᱵᱮᱱᱟ ᱦᱟᱱᱮ᱾ ᱦᱟᱱᱮ, ᱦᱟᱱᱮ᱾ ᱪᱮᱫ ᱤᱧ ᱢᱮᱛᱟᱭᱟ? ᱦᱮᱸ, ᱫᱩ ᱡᱚᱢ ᱯᱮ᱾ ᱟᱞᱮ ᱞᱮᱠᱟᱱ ᱠᱟᱥᱴᱚᱢᱟᱨ ᱡᱟᱹᱱᱤᱡ ᱠᱷᱟᱱ ᱵᱟᱠᱚ ᱧᱟᱢ ᱵᱟᱲᱟ ᱟᱠᱟᱫ ᱠᱚᱣᱟ, ᱢᱟᱱᱮ ᱵᱩᱞᱩᱝ ᱠᱚ ᱵᱟᱝ ᱟᱫᱟᱭᱮᱫ ᱞᱮᱭᱟ ᱟᱞᱮ ᱫᱚ᱾ ᱚᱱᱟᱛᱮ ᱱᱚᱜᱼᱚᱭ ᱵᱩᱞᱩᱝ ᱦᱚᱸᱞᱮ ᱠᱷᱚᱭ ᱠᱟᱫᱟ᱾ ᱱᱚᱜᱼᱚᱭ ᱫᱤᱫᱤ ᱦᱩᱭᱩᱜ ᱠᱟᱱᱟ ᱟᱞᱮ ᱨᱮᱱ ᱟᱹᱭᱩᱨᱤᱡ, ᱵᱩᱞᱩᱝ ᱮ ᱠᱷᱚᱭ ᱟᱹᱜᱩ ᱟᱠᱟᱫ ᱞᱮᱭᱟ᱾ ᱜᱟᱭᱤᱥ, ᱡᱤᱞ ᱨᱮ ᱡᱩᱫᱤ ᱵᱩᱞᱩᱝ ᱟᱫᱽᱱᱟ ᱛᱟᱦᱮᱱ ᱠᱷᱟᱱ ᱪᱮᱫᱠᱟ ᱵᱩᱡᱷᱟᱹᱜᱼᱟ ᱞᱟᱹᱭ ᱢᱮᱥᱮ? ᱡᱤᱞ ᱫᱚ ᱩᱱᱟᱹᱜ ᱢᱟᱨᱟᱝ, ᱦᱟᱱᱮ ᱰᱷᱚᱢᱵᱚ ᱰᱷᱚᱢᱵᱚ ᱠᱩᱴᱤ ᱠᱚ ᱮᱢ ᱠᱟᱜ ᱞᱮ ᱟᱨ ᱠᱷᱟᱹᱞᱤ ᱜᱮᱛᱟ ᱠᱚ᱾ ᱵᱩᱞᱩᱝ ᱵᱟᱹᱱᱩᱜ? ᱵᱩᱞᱩᱝ ᱜᱮ ᱵᱟᱝ ᱟᱫᱽᱱᱟ᱾ ᱟᱪᱪᱷᱟ, ᱢᱮᱱᱩ ᱨᱮ ᱪᱮᱫ ᱠᱚ ᱢᱮᱱᱟᱜᱼᱟ? ᱤᱧ ᱢᱟᱛᱚ ᱚᱨᱫᱷᱮᱠ ᱤᱧ ᱡᱚᱢ ᱪᱟᱵᱟ ᱠᱮᱫᱟᱹᱧ, ᱫᱤᱫᱤ ᱜᱮ ᱞᱟᱹᱭ ᱯᱮ, ᱪᱮᱫ ᱠᱚ ᱢᱮᱱᱟᱜᱼᱟ ᱫᱤ? ᱯᱳᱭᱞᱳ ᱫᱚ ᱥᱮᱞᱟᱰ᱾ ᱟᱯᱮ ᱛᱟᱦᱚᱞᱮ ᱱᱩᱭ ᱫᱤᱫᱤ ᱜᱮ ᱞᱟᱹᱭ ᱦᱚᱪᱚ ᱢᱮ᱾ ᱢᱟ ᱞᱟᱹᱭ ᱢᱮ᱾ ᱥᱮᱞᱟᱰ᱾ ᱤᱱᱟᱹ ᱯᱚᱨᱮ ᱞᱮ ᱦᱟᱛᱟᱣ ᱠᱮᱜᱼᱟ ᱵᱮᱜᱩᱱᱤ᱾ ᱵᱮᱜᱩᱱᱤ ᱯᱚᱨᱮ ᱫᱟᱠᱟ᱾ ᱫᱟᱠᱟ ᱯᱚᱨᱮ ᱨᱩᱴᱤ᱾ ᱫᱟᱹᱞ ᱫᱚ ᱯᱟᱱᱤᱨ ᱥᱟᱶ ᱢᱤᱠᱥ ᱠᱟᱜᱼᱟ ᱠᱚ, ᱵᱤᱱᱥ ᱠᱚ ᱟᱛᱮ ᱯᱟᱱᱤᱨ ᱠᱚ ᱤᱫᱤ ᱟᱛᱮ ᱫᱟᱹᱞ ᱠᱚ ᱩᱛᱩ ᱠᱮᱜᱼᱟ᱾ ᱤᱱᱟᱹ ᱯᱚᱨᱮ ᱡᱤᱞ ᱛᱟᱦᱮᱸ ᱠᱟᱱᱟ, ᱡᱤᱞ ᱨᱮᱜᱮ ᱡᱟᱧ ᱢᱮᱛᱟ ᱯᱮ ᱠᱟᱱᱟ, ᱚᱱᱟ ᱫᱚ ᱟᱫᱽᱱᱟ ᱜᱮᱭᱟ ᱛᱟᱦᱮᱸ, ᱟᱫᱽᱱᱟ ᱛᱟᱦᱮᱸ ᱠᱟᱱᱟ᱾ ᱟᱨᱦᱚᱸ ᱨᱩᱴᱤ ᱛᱟᱦᱮᱸ ᱠᱟᱱᱟ, ᱟᱨ ᱵᱟᱨᱭᱟ ᱠᱟᱛᱮ ᱢᱤᱥᱴᱤ ᱠᱚ ᱮᱢᱚᱜ ᱠᱟᱱᱟ, ᱪᱟᱴᱱᱤ ᱟᱨ ᱯᱟᱯᱚᱲ᱾ ᱤᱱᱟᱹ᱾ ᱦᱮᱸ? ᱦᱚᱸᱜᱼᱚ ᱱᱚᱝᱠᱟ᱾ ᱟᱫᱚ ᱱᱚᱜᱼᱚᱭ ᱧᱮᱞ ᱢᱮ ᱪᱮᱫ ᱠᱚᱭ ᱟᱹᱜᱩᱭᱮᱫᱟ ᱵᱟᱵᱟ ᱞᱮ᱾ ᱤᱧ ᱫᱚ ᱚᱱᱟ ᱟᱹᱣᱨᱤᱧ ᱟᱹᱜᱩᱭᱟ ᱫᱟ, ᱦᱚᱸᱜᱼᱚ ᱱᱟ ᱠᱚ᱾ ᱱᱚᱣᱟ ᱠᱚ ᱟᱹᱣᱨᱤ᱾ ᱮ, ᱠᱤᱱᱛᱩ ᱱᱤᱛᱚᱝ ᱥᱮ ᱟᱹᱰᱤ ᱪᱮᱦᱨᱟ ᱵᱩᱡᱷᱟᱹᱜ ᱠᱟᱱᱟ᱾ ᱵᱩᱞᱩᱝ ᱦᱟᱞᱠᱟ ᱥᱮ ᱮᱨ ᱠᱟᱛᱮ ᱡᱚᱢ ᱢᱮ᱾ ᱛᱤᱥ ᱦᱚᱸ ᱚᱱᱠᱟ ᱵᱟᱞᱮ ᱡᱚᱢ ᱠᱟᱫᱟ, ᱟᱨ ᱡᱚᱢ ᱫᱟ ᱧᱮᱞ ᱢᱮᱥᱮ, ᱵᱟᱨᱭᱟ ᱪᱟᱢᱚᱪ ᱛᱮ᱾ ᱚᱱᱟ ᱯᱷᱤᱰᱵᱮᱠ ᱱᱟᱢᱵᱟᱨ ᱛᱮᱫᱚ ᱯᱷᱤᱰᱵᱮᱠ ᱫᱚ ᱵᱟᱝ ᱠᱟᱹᱡ ᱞᱟᱹᱭ ᱦᱩᱭᱩᱜᱼᱟ᱾ ᱡᱩᱫᱤ ᱜᱟᱱ ᱠᱟᱜᱼᱟᱭ, ᱡᱚᱛᱚ ᱦᱚᱲᱤᱧ ᱵᱷᱤᱰᱤᱭᱳ ᱯᱮᱭᱟ, ᱤᱧ ᱥᱮᱫ ᱠᱚ ᱦᱤᱡᱩᱜᱼᱟ, ᱦᱮᱸ? ᱯᱨᱳᱜᱨᱟᱢ ᱚᱠᱟ ᱞᱮᱠᱟ ᱯᱮ ᱵᱩᱡᱷᱟᱹᱣ ᱠᱮᱫᱟ? ᱢᱟᱱᱮ, ᱟᱯᱮ ᱯᱮ ᱞᱟᱹᱭ ᱫᱟᱲᱮᱭᱟᱜᱼᱟ ᱛᱚ ᱱᱚᱣᱟ ᱫᱚ ᱯᱷᱟᱨᱥᱴ ᱴᱟᱭᱤᱢ ᱠᱟᱱ ᱛᱤᱧᱟ, ᱥᱮᱠᱮᱱᱰ ᱴᱟᱭᱤᱢ ᱠᱟᱱ ᱛᱤᱧᱟ᱾ ᱚᱱᱠᱟᱛᱮ ᱮᱦᱚᱵ ᱚᱠᱟ ᱞᱮᱠᱟ ᱚᱱᱠᱟ ᱯᱮ ᱮᱦᱚᱵ ᱠᱮᱫᱟ? ᱮᱱᱰ ᱟᱭᱢᱟ ᱜᱟᱹᱠᱷᱩᱲᱟᱱ ᱦᱚᱲ ᱠᱚ ᱥᱟᱶ ᱧᱟᱯᱟᱢᱚᱜ ᱦᱩᱭᱱᱟ᱾ ᱦᱮᱞᱳ, ᱢᱟ ᱠᱟᱹᱴᱤᱡ ᱞᱚᱜᱚᱱ ᱫᱷᱟᱨᱟ ᱨᱮ ᱡᱟᱦᱟᱸ ᱠᱚ ᱡᱮᱛᱮ ᱦᱚᱲ ᱠᱚ ᱯᱟᱞᱮ ᱪᱚᱵᱚᱱ ᱡᱚᱢ ᱥᱟᱹᱛ ᱠᱮᱜᱼᱟ, ᱚᱱᱟ ᱞᱟᱹᱜᱤᱫ ᱡᱮᱛᱮ ᱦᱚᱲ ᱴᱷᱮᱱ ᱱᱮᱦᱚᱨᱚᱜ ᱠᱟᱱᱟ ᱡᱮ ᱞᱚᱜᱚᱱ ᱫᱷᱟᱨᱟ ᱟᱹᱨᱩᱵ ᱵᱟᱲᱟ ᱠᱟᱛᱮ ᱯᱮ ᱦᱤᱡᱩᱜᱼᱟ, ᱟᱨᱚ ᱫᱚᱥᱟᱨ ᱵᱮᱲᱟ ᱨᱮᱱᱟᱜ ᱠᱟᱹᱢᱤ ᱦᱚᱨᱟ ᱵᱚᱱ ᱮᱦᱚᱵᱟ᱾ ᱟᱯᱮ ᱯᱮ ᱦᱮᱡ ᱞᱮᱱᱠᱷᱟᱱ ᱜᱮ ᱫᱚᱥᱟᱨ ᱵᱮᱲᱟ ᱨᱮᱱᱟᱜ ᱠᱟᱹᱢᱤ ᱦᱚᱨᱟ ᱮᱦᱚᱵᱚᱜᱼᱟ᱾ ᱚᱱᱟ ᱞᱟᱹᱜᱤᱫ ᱵᱟᱥᱠᱮ ᱡᱤ ᱢᱟᱱᱰᱤ ᱟᱨ ᱥᱩᱠᱩ ᱢᱩᱨᱢᱩ, ᱥᱩᱠᱩ ᱢᱩᱨᱢᱩ ᱫᱚ ᱦᱟᱸᱜ ᱮᱱᱠᱷᱟᱱ ᱡᱟᱦᱟᱸᱭ ᱠᱚ ᱢᱮᱱᱟᱜ ᱠᱚᱣᱟ, ᱩᱱᱠᱩ ᱫᱩᱲᱩᱵᱼᱟ ᱱᱚᱰᱮ᱾ ᱪᱟᱞᱟᱣ ᱱᱟ ᱦᱮᱡᱩᱨᱤ᱾ ᱟᱨ ᱢᱚᱬᱮᱭᱟᱜ ᱜᱨᱩᱯ ᱫᱚ ᱦᱩᱭᱩᱜ ᱠᱟᱱ ᱛᱟᱵᱚᱱᱟ ᱱᱤᱭᱟᱹᱴᱟᱜ᱾ ᱟᱨ ᱵᱩᱡᱷᱟᱹᱣ ᱧᱟᱢ ᱴᱷᱤᱠ ᱜᱮᱭᱟ ᱯᱮ, ᱡᱟᱦᱟᱸᱭ ᱠᱚ ᱥᱮᱞᱮᱫ ᱢᱮᱱᱟᱜ ᱵᱚᱱᱟ, ᱩᱱᱠᱩ ᱦᱩᱭᱩᱜᱼᱟ᱾ ᱮᱱᱨᱮᱦᱚᱸ ᱧᱩᱛᱩᱢ ᱤᱧ ᱞᱟᱹᱭᱫᱟ᱾ ᱢᱚᱬᱮᱭᱟᱜ ᱜᱨᱩᱯ ᱨᱮ ᱧᱩᱛᱩᱢ ᱫᱚ ᱦᱩᱭᱩᱜ ᱠᱟᱱᱟ ᱯᱷᱩᱞᱳ ᱡᱷᱟᱱᱳ ᱜᱨᱩᱯ᱾ ᱯᱷᱩᱞᱳ ᱡᱷᱟᱱᱳ᱾ ᱟᱨ ᱩᱱᱠᱩᱣᱟᱜ ᱜᱨᱩᱯ ᱨᱮᱫᱚ ᱠᱚ ᱦᱩᱭᱩᱜᱼᱟ ᱯᱤᱡᱩᱥ ᱯᱟᱣᱨᱤᱭᱟ, ᱯᱞᱟᱵᱚᱱ ᱦᱟᱸᱥᱫᱟ᱾ ᱦᱮᱸ, ᱪᱤᱠᱟᱹ ᱦᱚᱪᱚ ᱞᱟᱹᱜᱤᱫ ᱯᱮ, ᱦᱮᱸ ᱫᱟ? ᱫᱟ᱾ ᱟᱪᱪᱷᱟ, 5 ᱱᱚᱢᱵᱚᱨ ᱡᱟᱦᱟᱸ ᱜᱨᱩᱯ ᱠᱟᱱᱟ, ᱟᱯᱮ ᱤᱧ 5 ᱱᱚᱢᱵᱚᱨ ᱜᱤᱧ ᱞᱟᱹᱭᱫᱟ, 5 ᱱᱚᱢᱵᱚᱨ ᱜᱨᱩᱯ ᱫᱚ ᱦᱩᱭᱩᱜ ᱠᱟᱱᱟ ᱯᱤᱡᱩᱥ ᱯᱟᱣᱨᱤᱭᱟ, ᱯᱞᱟᱵᱚᱱ ᱦᱟᱸᱥᱫᱟ, ᱟᱨ ᱞᱟᱞᱪᱤᱠᱤ ᱴᱩᱰᱩ᱾ ᱪᱮᱫ? ᱤᱧᱟᱹᱜ ᱧᱩᱛᱩᱢ ᱫᱚ 5 ᱱᱚᱢᱵᱚᱨ ᱨᱮᱫᱚ ᱵᱟᱝ ᱛᱟᱦᱮᱸ ᱠᱟᱱᱟ, ᱚᱠᱟ ᱨᱮᱪᱚᱝ ᱛᱟᱦᱮᱸ ᱠᱟᱱᱟ᱾ 5 ᱱᱚᱢᱵᱚᱨ ᱜᱨᱩᱯ ᱨᱮ ᱩᱱᱠᱩ ᱱᱚᱰᱮ ᱠᱚ ᱦᱤᱡᱩᱜᱼᱟ᱾ ᱟᱨ ᱯᱞᱟᱵᱚᱱ ᱦᱟᱸᱥᱫᱟ, ᱯᱤᱡᱩᱥ ᱯᱟᱣᱨᱤᱭᱟ, ᱞᱟᱞᱪᱤᱠᱤ ᱠᱤᱥᱠᱩ, ᱴᱩᱰᱩ᱾ ᱦᱳᱭ, ᱞᱟᱞᱪᱤᱠᱤ ᱴᱩᱰᱩ, ᱞᱟᱞᱴᱩ ᱢᱟᱨᱰᱤ ᱟᱨ ᱟᱨᱚᱛᱤ ᱥᱚᱨᱮᱱ᱾ ᱤᱱᱟᱹ ᱥᱟᱶᱛᱮ ᱟᱢᱮᱥᱣᱚᱨ ᱦᱮᱢᱵᱨᱚᱢ, ᱩᱱᱠᱩ ᱫᱚ ᱱᱤᱭᱟᱹᱴᱟᱜ ᱜᱨᱩᱯ ᱨᱮ᱾ ᱯᱳᱭᱞᱳ ᱟᱢ ᱫᱚ 1 ᱱᱚᱢᱵᱚᱨ ᱜᱨᱩᱯ᱾ ᱤᱧ ᱫᱚ ᱡᱳᱨ ᱠᱟᱛᱮ ᱠᱚ ᱠᱤᱥ ᱠᱚ ᱠᱟᱹᱧ ᱠᱟᱱᱟ᱾ 1 ᱱᱚᱢᱵᱚᱨ ᱜᱨᱩᱯ᱾ ᱫᱷᱚᱨᱮ ᱵᱟᱸᱫᱷᱮ᱾ ᱯᱩᱨᱟᱹ ᱛᱤᱞᱠᱟᱹ ᱢᱩᱨᱢᱩ ᱜᱨᱩᱯ ᱨᱮ᱾ ᱱᱚᱣᱟ ᱫᱚ ᱯᱷᱩᱞᱳ ᱡᱷᱟᱱᱳ ᱠᱟᱱᱟ ᱵᱟᱝ? ᱵᱟᱝ᱾ ᱪᱮᱫ ᱠᱟᱱᱟ? ᱱᱚᱣᱟ ᱟᱵᱚᱣᱟᱜ ᱜᱨᱩᱯ᱾ ᱟᱨ ᱥᱤᱫᱩ ᱠᱟᱹᱱᱦᱩ ᱢᱩᱨᱢᱩ ᱜᱨᱩᱯ ᱨᱮᱫᱚ ᱦᱩᱭᱩᱜ ᱠᱟᱱᱟ ᱢᱟᱠᱷᱚᱱ ᱢᱩᱨᱢᱩ, ᱢᱚᱝᱜᱚᱞ ᱥᱚᱨᱮᱱ, ᱫᱟᱫᱟ, ᱟᱢ ᱦᱚᱸ? ᱪᱮᱫ ᱠᱚ ᱪᱤᱠᱟᱹ ᱪᱚ ᱵᱚᱱ ᱞᱟᱹᱜᱤᱫ ᱟᱵᱚ? ᱯᱩᱡᱟ ᱢᱩᱨᱢᱩ ᱟᱨ ᱨᱟᱦᱩᱞ ᱥᱚᱨᱮᱱ᱾ ᱱᱚᱰᱮ ᱦᱚᱭᱛᱳ ᱠᱳᱱᱳ ᱠᱷᱮᱞ ᱞᱮᱠᱟ ᱠᱤᱪᱷᱩ ᱦᱩᱭᱩᱜ ᱞᱟᱹᱜᱤᱫ ᱯᱟᱞᱮᱱ, ᱟᱱᱫᱟᱡᱽ᱾ ᱱᱤᱛᱚᱜ ᱜᱨᱩᱯ ᱠᱚ ᱵᱷᱟᱜᱽ ᱟᱢ ᱫᱚ ᱦᱟᱸᱜ, ᱟᱢ ᱦᱚᱸ ᱱᱚᱰᱮ? ᱟᱢ ᱦᱚᱸ ᱱᱚᱰᱮ? ᱟᱨ ᱡᱟᱦᱟᱸᱭ ᱠᱚᱣᱟᱜ ᱧᱩᱛᱩᱢ ᱵᱟᱹᱱᱩᱜ ᱠᱟᱫᱟ, ᱩᱱᱠᱩ ᱫᱚ ᱦᱟᱸᱜ ᱠᱚ, ᱟᱨ ᱩᱱᱠᱩᱣᱟᱜ ᱱᱤᱡᱮᱨᱟᱜ ᱠᱟᱹᱢᱤ ᱢᱮᱱᱟᱜᱼᱟ, ᱟᱫᱚᱢ ᱦᱚᱲ ᱫᱚ ᱪᱷᱚᱵᱤ ᱠᱚ ᱛᱩᱞᱟᱹᱣᱟ ᱥᱮ ᱠᱚ ᱜᱟᱭᱤᱰ ᱯᱮᱭᱟ ᱚᱠᱟ ᱞᱮᱠᱟ ᱪᱮᱫ ᱠᱚ ᱠᱚᱨᱟᱣ ᱦᱩᱭᱩᱜᱼᱟ᱾ ᱟᱪᱪᱷᱟ, ᱚᱱᱟ ᱠᱚᱫᱚ ᱵᱚᱱ ᱚᱪᱚᱜ ᱠᱟᱜ ᱞᱮᱜᱮ ᱥᱮ᱾ ᱯᱷᱩᱞᱳ ᱡᱷᱟᱱᱳ, ᱢᱟ᱾ ᱯᱷᱩᱞᱳ ᱡᱷᱟᱱᱳ ᱢᱩᱨᱢᱩ᱾ ᱦᱳᱭ, ᱦᱳᱭ᱾ ᱟᱨ ᱦᱟᱱᱟᱴᱟᱜ ᱜᱨᱩᱯ ᱨᱮᱠᱚ ᱠᱚᱢ ᱟᱠᱟᱱᱟ ᱥᱮ? ᱛᱚ ᱟᱞᱮ ᱫᱚ ᱦᱩᱭᱩᱜ ᱠᱟᱱᱟᱞᱮ ᱯᱷᱩᱞᱳ ᱡᱷᱟᱱᱳ ᱜᱨᱩᱯ᱾ ᱟᱨ ᱱᱚᱰᱮ ᱪᱮᱫ ᱦᱩᱭᱩᱜ ᱞᱟᱹᱜᱤᱫ ᱮᱠᱷᱚᱱ ᱚᱵᱫᱤ ᱟᱞᱮ ᱵᱟᱝᱞᱮ ᱵᱟᱲᱟᱭᱟᱞᱮ᱾ ᱛᱚ ᱦᱟᱱᱛᱮ ᱜᱚᱝᱠᱮ ᱛᱟᱠᱚ ᱡᱚᱛᱚ ᱠᱚ ᱫᱩᱲᱩᱵ ᱠᱟᱱᱟ ᱠᱚ, ᱠᱚᱭᱚᱜ ᱵᱟᱲᱟ ᱟᱞᱮ ᱠᱟᱱᱟ ᱠᱚ, ᱪᱮᱫ ᱪᱚᱠᱚ ᱪᱤᱠᱟᱹ ᱦᱚᱪᱚ ᱞᱮ ᱞᱟᱹᱜᱤᱫ, ᱵᱚᱛᱚᱨ ᱜᱮ ᱟᱹᱭᱠᱟᱹᱜ ᱠᱟᱱᱟ᱾ ᱡᱚᱛᱚ ᱦᱚᱲ ᱦᱩᱭ ᱠᱟᱱᱟ ᱟᱨ ᱪᱮᱫ ᱦᱩᱭ ᱠᱟᱱᱟ? ᱟᱯᱮᱭᱟᱜ ᱯᱮ ᱧᱟᱢ ᱠᱟᱫᱟ ᱚᱱᱟ ᱪᱟᱨᱴ ᱯᱮᱯᱟᱨ, ᱪᱮᱫ ᱪᱤᱠᱟᱹᱜ ᱠᱟᱱᱟ? ᱯᱮᱱᱥᱤᱞ, ᱟᱨ ᱥᱴᱤᱠᱟᱨ ᱠᱚ ᱡᱟᱦᱟᱱᱟᱜ ᱯᱮ ᱧᱟᱢ ᱠᱟᱫᱟ, ᱡᱟᱦᱟᱸ ᱠᱚ ᱮᱢ ᱦᱩᱭ ᱠᱟᱱ, ᱡᱚᱛᱚ ᱯᱮ ᱧᱟᱢ ᱡᱟᱦᱟᱱᱟᱜ ᱮᱢ ᱵᱟᱲᱟᱭᱟ ᱪᱮᱫ ᱪᱤᱠᱟᱹᱜ ᱠᱟᱱᱟ? ᱯᱚᱨᱤᱠᱠᱷᱟ ᱦᱩᱭᱩᱜᱼᱟ᱾ ᱟᱪᱪᱷᱟ᱾ ᱚᱱᱟ ᱱᱤᱭᱟᱹ ᱛᱟᱭᱚᱢ ᱟᱯᱮ ᱢᱤᱫ ᱢᱤᱫᱴᱮᱱ ᱜᱨᱩᱯ ᱨᱮ ᱢᱤᱫ ᱢᱤᱫᱴᱮᱱ, ᱟᱨ ᱱᱤᱭᱟᱹ ᱡᱟᱦᱟᱸ ᱱᱤᱛᱚᱜ ᱫᱚ ᱜᱨᱩᱯ ᱥᱴᱟᱰᱤ ᱞᱮᱠᱟ ᱢᱤᱫᱴᱟᱝ ᱯᱨᱳᱜᱨᱟᱢ ᱠᱚ ᱥᱟᱹᱦᱤ ᱡᱩᱦᱤ ᱠᱟᱫᱟ ᱠᱚ᱾ ᱩᱱ ᱜᱷᱟᱹᱲᱤᱡ ᱠᱚᱱᱯᱷᱤᱭᱩᱡᱽ ᱛᱟᱦᱮᱸ ᱦᱩᱭ ᱠᱟᱱ ᱛᱟᱦᱮᱸᱫ ᱡᱮ ᱪᱮᱫ ᱦᱩᱭᱩᱜ ᱞᱟᱹᱜᱤᱫ᱾ ᱛᱚ ᱱᱤᱛᱚᱜ ᱚᱱᱟ ᱠᱞᱤᱭᱟᱨ ᱮᱱᱟ ᱠᱤ ᱢᱤᱫᱴᱟᱝ ᱠᱟᱛᱮ ᱴᱚᱯᱤᱠ ᱠᱚ ᱮᱢ ᱠᱟᱜ ᱞᱮᱭᱟ, ᱢᱚᱬᱮ ᱜᱚᱴᱟᱝ ᱜᱨᱩᱯ ᱨᱮᱠᱚ ᱵᱷᱟᱜᱽ ᱠᱟᱜ ᱞᱮᱭᱟ, ᱡᱚᱛᱚ ᱦᱚᱲ ᱢᱤᱫᱴᱟᱝ ᱠᱟᱛᱮ ᱴᱚᱯᱤᱠ ᱠᱚ ᱮᱢ ᱠᱟᱜ ᱞᱮᱭᱟ ᱠᱚ᱾ ᱟᱨ ᱚᱱᱟ ᱴᱚᱯᱤᱠ ᱪᱮᱛᱟᱱ ᱨᱮ ᱟᱞᱮ ᱡᱟᱦᱟᱸᱭ ᱜᱨᱩᱯ ᱢᱮᱱᱟᱜ ᱞᱮᱭᱟ, ᱟᱞᱮ ᱜᱮ ᱰᱤᱥᱠᱟᱥ ᱟᱞᱮ, ᱚᱱᱟᱞᱮ ᱚᱞ ᱟᱞᱮ, ᱟᱨ ᱦᱟᱸᱜ ᱡᱚᱛᱚ ᱢᱩᱪᱟᱹᱫ ᱨᱮ ᱦᱟᱸᱜ ᱴᱟᱭᱤᱢ ᱠᱚ ᱮᱢᱟ ᱞᱮᱭᱟ ᱠᱚ, ᱚᱱᱟ ᱠᱚ ᱢᱚᱫᱽᱫᱷᱮ ᱨᱮ ᱟᱞᱮ ᱚᱱᱟ ᱯᱨᱚᱵᱞᱮᱢ ᱟᱨ ᱥᱚᱞᱤᱭᱩᱥᱚᱱ ᱚᱰᱚᱠ ᱦᱩᱭᱩᱜᱼᱟ ᱚᱱᱟ ᱴᱚᱯᱤᱠ ᱨᱮᱱᱟᱜ᱾ ᱫᱮᱱ ᱥᱮᱢᱤᱱᱟᱨ ᱨᱮ ᱡᱮᱢᱚᱱ ᱯᱨᱮᱡᱮᱱᱴᱮᱥᱚᱱ ᱠᱚ ᱮᱢ ᱦᱩᱭᱩᱜᱼᱟ, ᱚᱱᱠᱟ ᱯᱨᱮᱡᱮᱱᱴᱮᱥᱚᱱ ᱮᱢ ᱞᱟᱜᱟᱜᱼᱟ᱾ ᱛᱚ ᱡᱚᱛᱚ ᱦᱚᱲ ᱯᱨᱚᱛᱛᱮᱠᱴᱟ ᱜᱨᱩᱯ ᱨᱮ ᱢᱤᱫᱴᱟᱝ ᱠᱟᱛᱮ ᱥᱮᱨ ᱢᱮᱱᱟᱜ ᱠᱚᱣᱟ, ᱩᱱᱠᱩ ᱥᱮᱨ ᱫᱚ ᱟᱞᱮ ᱜᱚᱲᱚ ᱠᱚ ᱞᱟᱹᱜᱤᱫ᱾ ᱛᱚ ᱚᱱᱟᱜᱮ ᱟᱞᱮ ᱠᱚ ᱜᱚᱲᱚ ᱟᱞᱮᱭᱟ ᱠᱚ, ᱟᱞᱮ ᱫᱤᱥ ᱦᱩᱫᱤᱥ ᱠᱚ ᱮᱢᱟ ᱞᱮᱭᱟ ᱠᱚ ᱩᱱᱠᱩ ᱜᱚᱢᱠᱮ ᱛᱟᱠᱚ ᱫᱚ᱾ ᱛᱚ ᱚᱱᱟᱜᱮ ᱱᱚᱰᱮ ᱫᱷᱩᱨᱟᱹᱣ ᱠᱟᱱᱟᱞᱮ᱾ ᱵᱮᱯᱟᱨᱴᱟ ᱫᱚ ᱟᱹᱰᱤ ᱤᱱᱴᱟᱨᱮᱥᱴᱤᱝ ᱜᱮᱭᱟ᱾ ᱟᱞᱮᱭᱟᱜ ᱴᱚᱯᱤᱠ ᱛᱟᱦᱮᱸ ᱠᱟᱱᱟ ᱚᱞᱪᱤᱠᱤ ᱵᱟᱵᱚᱫ ᱛᱮ᱾ ᱛᱚ ᱚᱱᱟᱜᱮ᱾ ᱟᱵᱚᱣᱟᱜ ᱡᱟᱦᱟᱸ ᱣᱤᱠᱤᱯᱤᱰᱤᱭᱟ ᱢᱮᱱᱟᱜ ᱟᱠᱟᱫ ᱛᱟᱵᱚᱱᱟ, ᱥᱟᱱᱛᱟᱲᱤ ᱣᱤᱠᱤᱯᱤᱰᱤᱭᱟ, ᱚᱱᱟ ᱪᱮᱫ ᱞᱮᱠᱟ ᱛᱮᱵᱚᱱ ᱯᱨᱚᱪᱟᱨ ᱯᱟᱥᱱᱟᱣᱟ, ᱚᱱᱟᱜᱮ᱾ ᱟᱞᱮ ᱫᱚ ᱱᱚᱝᱠᱟ ᱠᱟᱛᱮ ᱞᱮ ᱯᱨᱚᱪᱟᱨ ᱯᱟᱥᱱᱟᱣᱟ ᱡᱮ ᱟᱛᱳ ᱨᱮ ᱪᱟᱞᱟᱣ ᱠᱟᱛᱮ ᱟᱛᱳ ᱨᱮᱱ ᱥᱟᱱᱟᱢ ᱦᱚᱲ ᱠᱚ, ᱡᱟᱦᱟᱸ ᱫᱚ ᱦᱩᱰᱤᱧ ᱠᱷᱚᱱ ᱞᱟᱹᱴᱩ ᱠᱚ, ᱡᱚᱛᱚ ᱠᱚ ᱛᱮ ᱢᱤᱫᱴᱮᱱ ᱫᱩᱲᱩᱵ ᱠᱟᱛᱮ, ᱢᱤᱫᱴᱮᱱ ᱠᱩᱞᱦᱤ ᱨᱮ ᱫᱩᱲᱩᱵ ᱠᱟᱛᱮ ᱡᱚᱛᱚ ᱦᱚᱲ ᱞᱟᱹᱭ ᱥᱚᱫᱚᱨ ᱟᱠᱚ ᱜᱮ᱾ ᱱᱤᱭᱟᱹ ᱜᱮ ᱢᱤᱫᱴᱮᱱ ᱱᱚᱝᱠᱟ ᱠᱟᱛᱮ ᱞᱮ ᱯᱨᱚᱪᱟᱨ ᱯᱟᱥᱱᱟᱣᱟ᱾ ᱱᱤᱭᱟᱹ ᱟᱞᱮ ᱫᱚ ᱵᱷᱚᱸᱡᱽ ᱵᱤᱨ ᱥᱩᱱᱟᱨᱟᱢ ᱥᱚᱨᱮᱱ ᱜᱟᱫᱮᱞ ᱠᱟᱱᱟᱞᱮ᱾ ᱟᱞᱮᱭᱟᱜ ᱥᱟᱛᱟᱢ ᱫᱚ ᱱᱮᱢ ᱯᱷᱮᱢ ᱢᱟᱹᱱᱤ ᱟᱨᱡᱟᱣ ᱨᱮ ᱣᱤᱠᱤᱯᱤᱰᱤᱭᱟ ᱚᱨ ᱰᱤᱡᱤᱴᱟᱞᱟᱭᱡᱮᱥᱚᱱ ᱯᱞᱟᱴᱯᱷᱚᱨᱢ ᱨᱮᱭᱟᱜ ᱴᱷᱟᱶ, ᱮᱱᱮᱢ ᱟᱨ ᱤᱢᱯᱚᱨᱴᱮᱱᱥ᱾ ᱱᱚᱣᱟ ᱨᱮᱭᱟᱜ ᱥᱟᱱᱟᱢ ᱠᱷᱚᱱ ᱯᱳᱭᱞᱳ ᱡᱟᱦᱟᱸ ᱟᱱᱟᱴ ᱞᱮ ᱧᱟᱢ ᱟᱠᱟᱫᱼᱟ᱾ ᱟᱵᱚᱣᱟᱜ ᱡᱮ ᱯᱳᱭᱞᱳ ᱡᱮᱢᱚᱱ ᱱᱮᱢ, ᱢᱟᱱᱮ ᱢᱤᱫᱴᱮᱱ ᱧᱩᱛᱩᱢ ᱞᱟᱜᱟᱜᱼᱟ, ᱡᱮ ᱣᱤᱠᱤᱯᱤᱰᱤᱭᱟ ᱥᱮ ᱥᱟᱶ ᱥᱟᱶᱛᱮ ᱱᱚᱣᱟ ᱡᱟᱦᱟᱸ ᱰᱤᱡᱤᱴᱟᱞ ᱯᱞᱟᱴᱯᱷᱚᱨᱢ ᱨᱮᱱᱟᱜ ᱯᱨᱚᱪᱟᱨ ᱞᱟᱹᱜᱤᱫ ᱛᱮ ᱢᱤᱫᱴᱟᱝ ᱰᱳᱢᱮᱱ ᱧᱩᱛᱩᱢ ᱥᱮ ᱧᱩᱛᱩᱢ ᱮᱠᱫᱚᱢ ᱞᱟᱜᱟᱜ ᱜᱮᱭᱟ᱾ ᱱᱚᱰᱮ ᱟᱵᱚ ᱰᱳᱢᱮᱱ ᱟᱞᱮᱭᱟᱜ ᱥᱟᱛᱟᱢ ᱧᱩᱛᱩᱢ ᱫᱚ ᱦᱩᱭᱩᱜ ᱠᱟᱱᱟ ᱥᱤᱫᱚ ᱠᱟᱹᱱᱦᱩ ᱢᱩᱨᱢᱩ ᱡᱮᱜᱮᱛ ᱵᱤᱨᱫᱟᱹᱜᱟᱲ ᱨᱮ ᱚᱞᱪᱤᱠᱤ ᱵᱮᱵᱚᱦᱟᱨ᱾ ᱟᱨ ᱱᱚᱣᱟ ᱞᱮᱠᱟᱛᱮ ᱟᱞᱮ ᱫᱚ ᱛᱩᱨᱩᱭ ᱜᱚᱴᱟᱝ ᱟᱱᱟᱴ ᱱᱟᱦᱟᱜ ᱠᱷᱟᱴᱚ ᱢᱟᱪᱷᱟ ᱛᱮᱞᱮ ᱚᱞ ᱟᱠᱟᱫᱟ, ᱛᱩᱨᱩᱭ ᱜᱚᱴᱟᱝ ᱟᱱᱟᱴ᱾ ᱟᱨ ᱚᱱᱟ ᱨᱮᱭᱟᱜ ᱥᱚᱞᱦᱮ ᱚᱠᱟ ᱞᱮᱠᱟ ᱦᱩᱭᱩᱜᱼᱟ, ᱚᱱᱟ ᱜᱮ ᱱᱟᱦᱟᱜ ᱟᱯᱮ ᱠᱚ ᱥᱟᱢᱟᱝ ᱨᱮᱞᱮ ᱥᱚᱫᱚᱨᱮᱫ ᱠᱟᱱᱟ᱾ ᱛᱚᱵᱮ ᱡᱚᱛᱚ ᱠᱷᱚᱱ ᱢᱟᱲᱟᱝ ᱨᱮ ᱟᱞᱮᱭᱟᱜ ᱟᱱᱟᱴ ᱫᱚ ᱱᱮᱜᱼᱮ ᱱᱤᱭᱟᱹ ᱜᱮᱞᱮ ᱧᱮᱞ ᱧᱟᱢ ᱟᱠᱟᱫᱟ ᱡᱮ ᱚᱞᱪᱤᱠᱤ ᱵᱟᱝ ᱵᱟᱲᱟᱭ ᱠᱷᱟᱹᱛᱤᱨ ᱛᱮ ᱚᱞᱪᱤᱠᱤ ᱢᱟᱱᱮ ᱵᱟᱝ ᱵᱟᱲᱟᱭ᱾ ᱠᱟᱛᱷᱟ ᱫᱚ ᱦᱩᱭᱩᱜ ᱠᱟᱱᱟ, ᱚᱞᱪᱤᱠᱤ ᱵᱟᱝ ᱵᱟᱲᱟᱭ ᱫᱚ ᱚᱱᱟ ᱞᱮᱠᱟᱛᱮ ᱡᱮ ᱮᱛᱚᱦᱚᱵ ᱠᱷᱚᱱ ᱱᱚᱣᱟ ᱨᱮᱭᱟᱜ ᱥᱚᱞᱦᱮ ᱫᱚ ᱱᱚᱝᱠᱟ ᱦᱩᱭᱩᱜ ᱠᱟᱱᱟ ᱡᱮ ᱮᱛᱚᱦᱚᱵ ᱡᱟᱦᱟᱸ ᱯᱨᱟᱭᱢᱟᱨᱤ ᱞᱮᱵᱮᱞ ᱠᱟᱱᱟ, ᱢᱟᱱᱮ ᱡᱟᱦᱟᱸ ᱵᱮᱥᱤᱠ ᱦᱩᱭᱩᱜ ᱫᱚᱨᱠᱟᱨ ᱠᱟᱱᱟ, ᱚᱸᱰᱮ ᱠᱷᱚᱱ ᱟᱵᱚ ᱚᱞ ᱯᱟᱲᱦᱟᱣ ᱵᱟᱝ ᱦᱩᱭ ᱞᱮᱱᱠᱷᱟᱱ ᱚᱸᱰᱮ ᱠᱷᱚᱱ ᱫᱚ ᱡᱟᱦᱟᱱᱟᱜ ᱱᱟᱯᱟᱭ ᱵᱟᱝ ᱦᱩᱭ ᱫᱟᱲᱮᱭᱟᱜᱼᱟ᱾ ᱪᱮᱫᱟᱜ ᱡᱮ ᱧᱮᱞ ᱠᱟᱫ ᱜᱮᱭᱟ ᱵᱚᱱ ᱡᱮ ᱢᱤᱫᱴᱮᱱ ᱡᱟᱦᱟᱸ ᱵᱩᱱᱤᱭᱟᱹᱫ ᱪᱮᱫ ᱞᱮᱠᱟᱢ ᱛᱮᱭᱟᱨᱟ, ᱚᱱᱠᱟ ᱞᱮᱠᱟ ᱜᱮ ᱪᱮᱛᱟᱱ ᱥᱮᱫ ᱦᱚᱸ ᱨᱟᱠᱟᱵ ᱤᱫᱤᱜᱼᱟ᱾ ᱢᱮᱱᱫᱚ ᱱᱟᱦᱟᱜ ᱠᱟᱹᱴᱤᱡ ᱚᱠᱛᱮ ᱠᱷᱚᱱ ᱡᱩᱫᱤ ᱟᱵᱚᱨᱮᱱ ᱜᱤᱫᱽᱨᱟᱹ ᱯᱤᱫᱽᱨᱟᱹ ᱚᱞᱪᱤᱠᱤ ᱥᱟᱱᱛᱟᱲᱤ ᱯᱟᱹᱨᱥᱤ ᱛᱮ ᱡᱩᱫᱤ ᱟᱵᱚ ᱯᱨᱟᱭᱢᱟᱨᱤ ᱞᱮᱵᱮᱞ ᱠᱷᱚᱱ ᱠᱚ ᱧᱟᱢ ᱤᱫᱤᱭᱟ, ᱛᱚᱵᱮ ᱮᱱᱠᱷᱟᱱ ᱪᱮᱛᱟᱱ ᱫᱷᱟᱯ ᱦᱟᱹᱵᱤᱡ ᱦᱚᱸ ᱚᱱᱟ ᱚᱞᱪᱤᱠᱤ ᱡᱟᱦᱟᱸ ᱟᱱᱟᱴ ᱵᱟᱝ ᱦᱤᱡᱩᱜᱼᱟ᱾ ᱛᱚ ᱡᱟᱦᱟᱸ ᱴᱚᱯᱤᱠ ᱠᱚ ᱱᱤᱛᱚᱜ ᱰᱤᱥᱠᱟᱥ ᱦᱩᱭᱩᱜ ᱠᱟᱱ ᱛᱟᱦᱮᱸᱫ ᱥᱮ ᱩᱱᱠᱩ ᱟᱠᱚᱣᱟᱜ ᱯᱨᱚᱵᱞᱮᱢ ᱥᱚᱞᱤᱭᱩᱥᱚᱱ ᱠᱚ ᱞᱟᱹᱭᱮᱫ ᱛᱟᱦᱮᱸᱫ, ᱱᱤᱛᱚᱜ ᱫᱚ ᱢᱩᱪᱟᱹᱫ ᱪᱟᱞᱟᱜ ᱠᱟᱱᱟ᱾ ᱟᱨ ᱢᱤᱫᱴᱮᱱ ᱠᱟᱛᱷᱟ ᱦᱩᱭᱩᱜ ᱠᱟᱱᱟ, ᱚᱱᱟ ᱠᱷᱟᱱ ᱜᱮ ᱢᱩᱪᱟᱹᱫ᱾ ᱟᱨ ᱟᱞᱮ ᱫᱚ ᱱᱚᱰᱮ 6ᱴᱟ ᱛᱮ ᱯᱨᱳᱜᱨᱟᱢ ᱪᱟᱵᱟ ᱨᱮᱱᱟᱜ ᱠᱟᱛᱷᱟ, ᱟᱨ ᱚᱞᱨᱮᱰᱤ 6ᱴᱟ ᱫᱚ ᱵᱟᱡᱟᱣ ᱟᱠᱟᱱᱟ᱾ ᱛᱚ ᱚᱱᱟᱜᱮ ᱪᱟᱵᱟ ᱦᱮᱡ ᱠᱟᱱ ᱛᱟᱞᱮᱭᱟ᱾ ᱛᱮᱦᱮᱧᱟᱜ ᱫᱤᱱᱴᱟ ᱟᱹᱰᱤ ᱪᱮᱦᱨᱟ ᱠᱟᱴᱟᱣ ᱮᱱᱟ᱾ ᱛᱚ ᱪᱮᱫ ᱟᱫᱚᱧ ᱞᱟᱹᱭᱟ, ᱢᱚᱡᱽ ᱜᱮ ᱡᱚᱛᱚ ᱠᱤᱪᱷᱩ ᱜᱮ᱾ ᱡᱮᱢᱚᱱ ᱱᱚᱰᱮ ᱵᱤᱥᱥᱚ ᱵᱷᱟᱨᱚᱛᱤ ᱠᱷᱚᱱ ᱵᱚᱫᱤ ᱵᱟᱥᱠᱮ ᱵᱟᱹᱵᱩ, ᱩᱱᱤ ᱦᱚᱸ ᱟᱹᱰᱤ ᱟᱹᱰᱤ ᱥᱟᱨᱦᱟᱣ ᱪᱟᱞ ᱡᱮ ᱣᱤᱠᱤᱯᱤᱰᱤᱭᱟ ᱨᱮ ᱡᱟᱣᱜᱮ ᱢᱤᱫ ᱨᱚᱠᱚᱢ ᱱᱚᱜᱼᱚᱭ ᱟᱭᱟᱜ ᱠᱟᱹᱢᱤ ᱮᱱᱮᱢ ᱢᱮᱱᱟᱜ ᱛᱟᱭ ᱜᱮᱭᱟ ᱟᱨ ᱡᱟᱣᱜᱮ ᱞᱮᱛᱟᱲ ᱜᱮ ᱛᱟᱦᱮᱱ ᱛᱟᱭᱟ᱾ ᱚᱱᱟ ᱤᱭᱠᱟᱹᱛᱮ ᱵᱟᱹᱵᱩ ᱵᱚᱫᱤ ᱵᱟᱥᱠᱮ ᱦᱚᱸ ᱟᱹᱰᱤ ᱟᱹᱰᱤ ᱥᱟᱨᱦᱟᱣ ᱪᱟᱞ ᱟᱭ ᱠᱟᱱᱟ᱾ ᱤᱱᱟᱹ ᱥᱟᱶ ᱥᱟᱶᱛᱮ ᱱᱩᱭ ᱵᱟᱹᱵᱩ ᱥᱮᱠᱷᱚᱨ ᱢᱩᱨᱢᱩ, ᱱᱩᱭ ᱦᱚᱸ ᱣᱤᱠᱤᱯᱤᱰᱤᱭᱟ ᱨᱮ ᱡᱚᱠᱷᱚᱱ ᱠᱷᱚᱱ ᱜᱮ ᱡᱚᱲᱟᱣ ᱟᱠᱟᱱᱟ, ᱩᱱ ᱠᱷᱚᱱ ᱟᱭᱟᱜ ᱣᱤᱠᱤᱯᱤᱰᱤᱭᱟ ᱨᱮ ᱮᱱᱮᱢ ᱫᱚ ᱡᱟᱭᱡᱩᱜᱽ ᱢᱮᱱᱟᱜ ᱟᱠᱟᱫ ᱛᱟᱭ ᱜᱮᱭᱟ, ᱟᱨ ᱱᱤᱛ ᱦᱚᱸ ᱢᱤᱫ ᱞᱮᱛᱟᱲ ᱢᱮᱱᱟᱜ ᱛᱟᱭ ᱜᱮᱭᱟ᱾ ᱚᱱᱟ ᱤᱭᱠᱟᱹᱛᱮ ᱱᱩᱭ ᱦᱚᱸ ᱱᱚᱣᱟ ᱣᱤᱠᱤᱯᱤᱰᱤᱭᱟ ᱨᱮᱭᱟᱜ ᱡᱟᱱᱟᱢ ᱢᱟᱦᱟ, 25 ᱟᱱᱟᱜ ᱡᱟᱱᱟᱢ ᱢᱟᱦᱟ ᱪᱟᱵᱟ ᱦᱮᱡ ᱠᱟᱱᱟ, ᱟᱫᱚ ᱪᱮᱫ? ᱥᱟᱨᱦᱟᱣ᱾ ᱯᱷᱳᱴᱳ ᱥᱮᱥᱚᱱ, ᱯᱷᱳᱴᱳ ᱥᱮᱥᱚᱱ᱾